ᱥᱟᱹᱲᱤ ᱫᱷᱚᱨᱚᱢ ᱥᱟᱹᱲᱤ ᱢᱚᱦᱚᱞ ᱡᱚᱦᱟᱨ᱾ ᱜᱚᱢᱠᱮ ᱡᱚᱦᱟᱨ᱾ ᱦᱮᱸ, ᱢᱟ ᱞᱟᱹᱭ ᱢᱮ ᱠᱷᱚᱵᱚᱨ ᱠᱚ᱾ ᱤᱧ ᱫᱚ ᱦᱩᱜᱽᱞᱤ ᱠᱷᱚᱡ ᱤᱧ ᱞᱟᱹᱭᱫᱟᱹᱧ᱾ ᱚ, ᱦᱩᱜᱽᱞᱤ ᱚᱠᱟ ᱡᱟᱭᱜᱟ? ᱦᱮᱸ᱾ ᱢᱮᱱᱫᱟᱹᱧ ᱦᱩᱜᱽᱞᱤ ᱚᱠᱟ ᱡᱟᱭᱜᱟ? ᱤᱧ ᱫᱚ ᱜᱩᱲᱟᱯ᱾ ᱚ᱾ ᱦᱮᱸ᱾ ᱟᱯᱮ ᱯᱮ ᱵᱟᱲᱟᱭ ᱠᱟᱱᱟ? ᱦᱮᱸ, ᱟᱸᱡᱚᱢ ᱠᱟᱹᱫᱟᱹᱧ ᱟᱸᱡᱚᱢ ᱫᱚ᱾ ᱟᱪᱪᱷᱟ, ᱤᱧ ᱫᱚ ᱟᱢᱟᱜ ᱥᱳᱥᱟᱞ ᱢᱤᱰᱤᱭᱟ ᱨᱮ ᱵᱷᱤᱰᱤᱭᱳ ᱠᱚ ᱦᱮᱸ᱾ ᱧᱮᱞ ᱵᱟᱲᱟᱭ ᱜᱤᱭᱟᱹᱧ᱾ ᱟᱪᱪᱷᱟ, ᱟᱪᱪᱷᱟ᱾ ᱟᱢᱟᱜ ᱠᱟᱛᱷᱟ ᱠᱚᱧ ᱟᱸᱡᱚᱢ ᱵᱟᱲᱟᱭ ᱜᱤᱭᱟᱹᱧ᱾ ᱦᱮᱸ, ᱦᱮᱸ, ᱦᱮᱸ᱾ ᱦᱮᱸ, ᱛᱟᱨᱯᱚᱨ ᱰᱤᱵᱮᱴ ᱜᱮᱭᱟ ᱯᱮ ᱡᱚᱠᱷᱚᱱ ᱥᱟᱹᱨᱤ ᱥᱟᱨᱱᱟ ᱥᱚᱸᱜᱮ, ᱚᱱᱟ ᱠᱟᱛᱷᱟ ᱠᱚᱧ ᱟᱸᱡᱚᱢ ᱜᱤᱭᱟᱹᱧ, ᱦᱮᱸ᱾ ᱦᱮᱸ, ᱦᱮᱸ, ᱦᱮᱸ᱾ ᱢᱮᱱᱠᱷᱟᱱ ᱢᱤᱫᱴᱮᱱ ᱫᱩᱠ ᱨᱮᱱᱟᱜ ᱠᱟᱛᱷᱟ ᱫᱚ ᱱᱚᱣᱟ, ᱤᱧ ᱠᱤᱱᱛᱩ ᱢᱤᱫᱴᱮᱱ ᱥᱟᱨᱱᱟ ᱜᱤᱧ ᱞᱟᱹᱭ ᱠᱤᱧ᱾ ᱪᱮᱫ ᱞᱮᱠᱟ? ᱦᱮᱸ᱾ ᱢᱟᱱᱮ ᱤᱧ ᱠᱚ ᱢᱮᱱ ᱠᱟᱫᱤᱧᱟ ᱥᱟᱨᱱᱟ, ᱥᱟᱨᱱᱟ, ᱤᱧ ᱫᱚ ᱥᱟᱨᱱᱟ ᱜᱤᱧ ᱚᱞ ᱠᱟᱫᱤᱧ, ᱚᱯᱷᱤᱥ ᱠᱚᱨᱮᱧ ᱚᱞ ᱵᱟᱲᱟ ᱠᱟᱫᱤᱧ ᱥᱟᱨᱱᱟ᱾ ᱦᱮᱸ᱾ ᱫᱤᱭᱮ ᱛᱟᱨᱯᱚᱨᱮ ᱠᱷᱚᱱᱮᱱ ᱚᱱᱛᱮ ᱫᱚ ᱴᱷᱟᱹᱣᱠᱟᱹᱭᱮ ᱜᱮᱭᱟᱢ, ᱟᱢ ᱫᱚ ᱟᱢ ᱥᱚᱸᱜᱮ ᱱᱮ ᱠᱟᱫᱤᱧ, ᱟᱯᱮ ᱨᱚᱲ ᱜᱮᱭᱟ ᱯᱮ᱾ ᱚᱠᱚᱭ, ᱚᱠᱚᱭ? ᱠᱷᱚᱱᱮᱱ ᱚᱲᱟᱜ ᱛᱟᱭ ᱞᱚᱠᱠᱷᱚᱱ ᱪᱚᱸᱫᱽᱨᱚ ᱥᱚᱨᱮᱱ᱾ ᱦᱮᱸ, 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 ᱦᱮᱸ᱾ ᱦᱮᱸ, ᱩᱱᱤ ᱴᱷᱮᱱ ᱪᱟᱞᱟᱣ ᱵᱟᱲᱟᱜ ᱜᱤᱭᱟᱹᱧ ᱢᱟᱡᱷᱮ ᱢᱟᱡᱷᱮ᱾ ᱦᱮᱸ, ᱦᱮᱸ᱾ ᱟᱫᱚ ᱡᱚᱠᱷᱚᱱᱤᱧ ᱪᱟᱞᱟᱣ ᱠᱟᱹᱱᱟᱹᱧ, ᱤᱧ ᱞᱟᱹᱭ, "ᱵᱟᱵᱟ, ᱤᱧ ᱫᱚ ᱟᱹᱰᱤ ᱢᱟᱨᱟᱝ ᱵᱷᱩᱞ ᱠᱟᱹᱫᱤᱧ ᱛᱟᱦᱚᱞᱮ᱾" ᱦᱮᱸ, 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 ᱦᱮᱸ᱾ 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 ᱛᱟᱨᱯᱚᱨᱮ ᱟᱢᱟᱜ ᱵᱷᱤᱰᱤᱭᱳ ᱠᱚ ᱧᱮᱞ ᱵᱟᱲᱟ ᱠᱤᱫᱤᱧ᱾ ᱢᱮᱱᱫᱟᱹᱧ, ᱵᱟᱝ, ᱦᱮᱸ᱾ ᱵᱟᱵᱟ, ᱟᱹᱰᱤ ᱢᱟᱨᱟᱝ ᱵᱷᱩᱞ ᱥᱟᱨ ᱠᱟᱱᱟ᱾ ᱦᱮᱸ, ᱦᱮᱸ, ᱦᱮᱸ᱾ ᱢᱟ, ᱡᱟ ᱵᱷᱩᱞ ᱟᱠᱟᱱ ᱚᱱᱟ ᱫᱚ ᱵᱟᱝ ᱨᱩᱣᱟᱹᱲ ᱜᱟᱱᱚᱜᱼᱟ᱾ ᱦᱮᱸ, ᱛᱚ ᱵᱟᱠᱷᱟᱡ ᱫᱚ ᱚᱱᱟ ᱵᱷᱩᱞ ᱫᱚ ᱵᱷᱩᱞ ᱜᱮᱭᱟ, ᱛᱚᱵᱩ ᱢᱚᱴᱟᱢᱩᱴᱤ ᱱᱤᱛᱚᱜ ᱦᱚᱸ ᱦᱚᱨ ᱢᱮᱱᱟᱜᱼᱟ᱾ ᱠᱤᱱᱛᱩ ᱡᱟᱦᱟᱸᱭ ᱵᱟᱝ ᱵᱟᱲᱟᱭ ᱠᱟᱛᱮ ᱱᱤᱛᱚᱜ ᱚᱱᱟ ᱧᱩᱛᱩᱢ ᱨᱮᱠᱚ ᱪᱟᱞᱟᱜ ᱠᱟᱱᱟ, ᱩᱱᱠᱩ ᱫᱚ ᱱᱤᱛᱚᱜ ᱫᱚ ᱵᱟᱠᱚ ᱵᱩᱡᱟ᱾ ᱯᱚᱨᱮ ᱠᱚ ᱵᱩᱡᱟ᱾ ᱱᱚᱜᱼᱚᱭ ᱡᱮᱢᱚᱱ ᱟᱢ ᱱᱤᱛᱚᱜ ᱵᱷᱩᱞᱮᱢ ᱵᱩᱡ ᱮᱫᱟ᱾ ᱦᱮᱸ ᱥᱮ, ᱡᱩᱫᱤ ᱟᱢ ᱚᱱᱟ ᱢᱟᱱᱮ ᱢᱟᱨ ᱢᱟᱨ ᱟᱢᱟᱜ ᱠᱟᱹᱢᱤ ᱚᱠᱛᱚ ᱨᱮ ᱡᱩᱫᱤ ᱤᱧᱤᱧ ᱵᱩᱡᱷᱟᱹᱣ ᱠᱮᱢ ᱠᱮᱭᱟ, ᱛᱟᱦᱞᱮ ᱤᱧ ᱜᱮ ᱦᱚᱭᱛᱳᱢ ᱨᱟᱹᱜᱤᱭᱟᱹᱧ ᱠᱮᱭᱟ᱾ ᱦᱮᱸ ᱥᱮ? ᱱᱚᱝᱠᱟ ᱜᱮ ᱪᱟᱞᱟᱜ ᱠᱟᱱᱟ᱾ ᱤᱧ ᱚᱱᱟ ᱫᱚ ᱵᱟᱹᱧ ᱵᱤᱨᱳᱫᱷᱤᱛᱟᱭᱮᱫᱟ ᱡᱮ ᱩᱱᱠᱩᱣᱟᱜ ᱫᱷᱚᱨᱚᱢ ᱫᱚ ᱵᱟᱝ ᱠᱟᱱᱟ, ᱢᱮᱱᱠᱷᱟᱱ ᱱᱤᱡᱮᱨᱟᱜ ᱛᱚ ᱱᱚᱜᱼᱚᱭ ᱡᱮᱢᱚᱱ ᱟᱞᱟᱝᱟᱜ ᱥᱮ ᱨᱚᱲ ᱫᱷᱚᱨᱚᱢ, ᱱᱚᱣᱟ ᱫᱚ ᱪᱮᱫ ᱨᱚᱲ ᱛᱮᱞᱟᱝ ᱨᱚᱲ ᱠᱟᱱᱟ? ᱥᱟᱱᱛᱟᱲ ᱨᱚᱲ᱾ ᱱᱚᱣᱟᱴᱟᱜ ᱢᱩᱸᱰᱟᱹ ᱨᱚᱲ, ᱠᱷᱟᱲᱭᱟ ᱨᱚᱲ, ᱩᱨᱟᱝ ᱨᱚᱲ, ᱦᱳ ᱨᱚᱲ ᱵᱟᱝ, ᱵᱟᱝ, ᱵᱟᱢ ᱢᱮᱛᱟᱜᱼᱟ᱾ ᱛᱟᱦᱞᱮ ᱨᱚᱲ ᱦᱚᱸᱛᱚ ᱥᱟᱹᱨᱤ ᱠᱟᱱᱟ, ᱨᱚᱲ ᱫᱷᱚᱨᱚᱢ ᱦᱚᱸᱛᱚ ᱥᱟᱱᱛᱟᱲ ᱞᱮᱠᱟ ᱠᱟᱛᱮ ᱥᱟᱹᱨᱤ ᱠᱟᱱᱟ᱾ ᱦᱮᱸ, ᱟᱫᱚ ᱚᱱᱟ ᱠᱚ ᱵᱟᱝ ᱵᱩᱡᱽ ᱠᱷᱟᱹᱛᱤᱨ ᱛᱮ ᱱᱩᱠᱩᱣᱟᱜ ᱡᱟᱦᱟᱸ ᱠᱚ ᱪᱟᱞᱟᱣ ᱤᱫᱤᱜ ᱠᱟᱱᱟ, ᱦᱮᱸ, ᱟᱜᱟᱢᱤ ᱫᱤᱱ ᱦᱟᱸᱜ ᱠᱚ ᱵᱩᱡᱽ ᱜᱮᱭᱟ ᱠᱚ ᱦᱟᱸᱜ ᱢᱤᱫ ᱫᱤᱱ᱾ ᱱᱤᱛᱚᱜ ᱫᱚ ᱵᱩᱡᱽ ᱨᱮ ᱚᱱᱮᱠᱴᱟ ᱠᱚ ᱦᱤᱡᱩᱜ ᱠᱟᱱᱟ᱾ ᱢᱤᱫ ᱥᱚᱢᱚᱭ ᱛᱚ ᱡᱟᱦᱟᱸ ᱠᱚ ᱟᱠᱨᱚᱢᱚᱱ ᱟᱠᱟᱫᱤᱧᱟ, ᱟᱵᱚᱨᱮᱱ ᱥᱟᱹᱨᱤ ᱫᱷᱚᱨᱚᱢ ᱦᱚᱸ ᱤᱧ ᱫᱚ ᱵᱟᱠᱚ ᱜᱚᱲᱚ ᱟᱠᱟᱫᱤᱧᱟ ᱩᱱ ᱥᱚᱢᱚᱭ᱾ ᱟᱪᱪᱷᱟ᱾ ᱱᱤᱛᱚᱜ ᱦᱚᱸ ᱵᱟᱠᱚ ᱜᱚᱲᱚᱣᱟᱹᱧ ᱠᱟᱱᱟ, ᱠᱟᱨᱚᱱ ᱧᱮᱞᱟᱢ ᱦᱟᱸᱜ ᱱᱚᱜᱼᱚᱭ ᱡᱟᱦᱟᱸ ᱯᱷᱮᱥᱵᱩᱠ ᱱᱤᱛᱚᱜ ᱤᱧ ᱞᱟᱭᱤᱵᱷ ᱮᱫᱟ, ᱠᱟᱨᱚᱱ ᱧᱮᱞ ᱢᱮ ᱡᱟᱦᱟᱸᱴᱟᱜ ᱜᱮᱢ ᱯᱨᱚᱪᱟᱨᱟ ᱠᱷᱚᱨᱪᱟ ᱢᱮᱱᱟᱜᱼᱟ᱾ ᱮᱠᱫᱚᱢ, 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 ᱮᱠᱫᱚᱢ᱾ ᱱᱤᱛᱚᱜ ᱱᱚᱜᱼᱚᱭ ᱢᱳᱵᱟᱭᱤᱞ ᱦᱚᱛᱮᱡ ᱛᱮ ᱟᱢ ᱦᱚᱸᱢ ᱧᱮᱞ ᱠᱮᱫᱟᱢ, ᱵᱟᱲᱟᱭ ᱠᱮᱫᱟ, ᱛᱮᱦᱮᱧ ᱱᱩᱱᱟᱹᱜ ᱫᱤᱱ ᱯᱚᱨᱮ ᱨᱮᱦᱚᱸ ᱟᱢᱟᱜ ᱵᱚᱦᱚᱜ ᱨᱮ ᱠᱮᱪ ᱮᱱᱟ ᱡᱮ ᱦᱮᱸ, ᱱᱚᱣᱟ ᱫᱚ ᱥᱟᱹᱨᱤᱜᱮ ᱵᱷᱩᱞ ᱤᱫᱟᱹᱧ, ᱦᱮᱸ ᱥᱮ? ᱤᱧ ᱡᱩᱫᱤ ᱡᱳᱨ ᱠᱟᱛᱮᱧ ᱪᱟᱯᱟᱣᱟᱢ ᱠᱮᱭᱟ, ᱛᱟᱦᱞᱮ ᱟᱢ ᱤᱧ ᱜᱮ ᱵᱟᱹᱲᱤᱡ ᱮᱢ ᱢᱤᱛᱟᱹᱧ ᱠᱮᱭᱟ, ᱦᱮᱸ ᱥᱮ? ᱦᱮᱸ, ᱮᱠᱫᱚᱢ, ᱮᱠᱫᱚᱢ᱾ ᱢᱤᱫᱴᱟᱝ ᱦᱚᱲ ᱡᱚᱛᱚ ᱠᱷᱚᱱ ᱟᱡᱛᱮ ᱵᱮᱥ ᱟᱨ ᱵᱟᱹᱲᱤᱡ ᱵᱟᱭ ᱵᱩᱡᱽ ᱫᱟ, ᱦᱮᱸ᱾ ᱚᱱᱟ ᱥᱟᱹᱨᱤ ᱟᱨ ᱮᱲᱮ ᱵᱩᱡᱽ ᱵᱟᱭ ᱥᱮᱬᱟᱭᱮᱫᱟ, ᱩᱱᱤ ᱫᱚ ᱵᱩᱡᱷᱟᱹᱣ ᱠᱟᱛᱮ ᱫᱚ ᱵᱟᱢ ᱟᱹᱜᱩ ᱫᱟᱲᱮᱭᱟᱭᱟ᱾ ᱮᱠᱫᱚᱢ᱾ ᱱᱚᱜᱼᱚᱭ ᱫᱤᱞᱞᱤ ᱞᱮ ᱪᱟᱞᱟᱜᱼᱟ ᱢᱮᱱᱛᱮ ᱟᱹᱰᱤ ᱜᱟᱱ ᱫᱤᱞᱞᱤ ᱨᱮ ᱤᱧᱟᱹᱜ ᱪᱟᱞᱟᱣ ᱨᱮᱱᱟᱜ ᱠᱟᱛᱷᱟ ᱵᱚᱞᱛᱮ, ᱥᱟᱹᱨᱤ ᱫᱷᱚᱨᱚᱢ, ᱜᱩᱨᱩ ᱵᱟᱵᱟ ᱥᱚᱢᱟᱭ ᱠᱤᱥᱠᱩ᱾ ᱦᱮᱸ, ᱦᱮᱸ, ᱦᱮᱸ᱾ ᱚᱸᱰᱮ ᱨᱮ ᱢᱤᱫ ᱦᱚᱲ ᱜᱳᱯᱟᱞ ᱵᱚᱞᱮ ᱢᱤᱫ ᱦᱚᱲ ᱦᱮᱱᱟᱭᱟ, ᱜᱳᱯᱟᱞ ᱵᱚᱞᱮ᱾ ᱦᱮᱸ, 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 ᱦᱮᱸ᱾ ᱜᱳᱯᱟᱞ ᱠᱩᱢᱟᱹᱝ, ᱢᱟᱱᱮ ᱩᱱᱠᱩ ᱥᱟᱶ ᱴᱩᱠᱴᱟᱠ ᱤᱭᱟᱹ ᱦᱮᱱᱟᱜ ᱛᱤᱧᱟ, ᱡᱳᱜᱟᱡᱳᱜᱽ ᱦᱮᱱᱟᱜ ᱛᱤᱧᱟ᱾ ᱜᱳᱯᱟᱞ ᱠᱩᱢᱟᱹᱝ ᱢᱟ ᱤᱧᱮ ᱯᱷᱳᱱ ᱟᱹᱫᱤᱧ ᱛᱟᱦᱮᱸᱫ᱾ ᱟᱵᱚ ᱪᱟᱞᱟᱜᱼᱟ, ᱟᱢ ᱜᱮ, ᱦᱮᱸ, ᱪᱟᱞᱟᱜ ᱤᱧ, ᱚᱥᱩᱵᱤᱫᱷᱟ ᱵᱟᱹᱱᱩᱜᱼᱟ᱾ ᱟᱫᱚ ᱛᱟᱨᱯᱚᱨᱮ ᱫᱚ 140 ᱫᱷᱟᱣ ᱡᱟᱹᱲᱤᱭᱮᱱᱟ ᱛᱚ ᱚᱸᱰᱮ᱾ ᱟᱫᱚ ᱪᱟᱞᱟᱣ ᱫᱚ ᱵᱟᱝ ᱦᱩᱭᱱᱟ, ᱴᱷᱤᱠ ᱟᱪᱷᱮ, ᱯᱚᱨᱮ ᱵᱚᱱ ᱪᱟᱞᱟᱜᱼᱟ ᱟᱵᱟᱨ᱾ ᱦᱮᱸ᱾ ᱟᱪᱪᱷᱟ, ᱢᱤᱫᱴᱮᱱ ᱯᱚᱭᱮᱱᱴ ᱠᱷᱟᱹᱞᱤᱧ ᱢᱮᱱ ᱫᱟᱲᱮᱭᱟᱜᱼᱟ? ᱞᱟᱹᱭ ᱢᱮ᱾ ᱢᱟᱱᱮ, ᱥᱟᱨᱱᱟ ᱠᱚᱣᱟᱜ ᱢᱤᱫᱴᱮᱱ ᱠᱟᱛᱷᱟ ᱤᱧ ᱥᱚᱸᱜᱮ ᱛᱚᱨᱠᱚ ᱵᱤᱛᱚᱨᱠᱚ ᱡᱚᱠᱷᱚᱱ ᱦᱩᱭ ᱟᱠᱟᱱᱟ, ᱦᱮᱸ, ᱵᱟ ᱟᱞᱮ ᱯᱟᱥ ᱟᱹᱛᱩ ᱨᱮ ᱢᱤᱫᱴᱮᱱ ᱜᱤᱫᱽᱨᱟᱹ ᱞᱚᱠᱠᱷᱤ ᱵᱚᱭ, ᱞᱚᱠᱠᱷᱤ ᱛᱟᱭ ᱧᱩᱛᱩᱢ, ᱛᱚ ᱪᱤᱱᱦᱟᱹᱣ ᱜᱮᱭᱟᱢ ᱥᱮ ᱵᱟᱝ, ᱴᱷᱤᱠ ᱵᱟᱹᱧ ᱵᱟᱲᱟᱭᱟ, ᱪᱷᱚᱵᱤ ᱛᱩᱞᱟᱹ ᱠᱷᱟᱱ ᱫᱚ ᱪᱤᱱᱦᱟᱹᱣ ᱜᱮᱭᱟᱢ᱾ ᱦᱮᱸ᱾ ᱞᱚᱠᱠᱷᱤ ᱩᱱᱤ ᱥᱟᱨᱱᱟ ᱠᱚᱭᱤᱡ ᱢᱤᱫᱴᱮᱱ ᱠᱷᱩᱵ ᱤᱭᱟᱹᱭ ᱜᱮᱭᱟᱭ, ᱞᱚᱠᱠᱷᱤ ᱛᱟᱭ ᱧᱩᱛᱩᱢ᱾ ᱟᱫᱚ ᱩᱱᱤ ᱥᱚᱸᱜᱮ ᱠᱚᱭᱮᱠᱵᱟᱨ ᱱᱚᱝᱠᱟ ᱰᱤᱵᱮᱴ ᱯᱷᱤᱵᱮᱴ ᱦᱩᱭᱩᱜ ᱜᱮᱭᱟ, ᱟᱠᱚᱨᱮᱱ ᱡᱟᱦᱟᱸᱭ ᱦᱮᱱᱟᱜ ᱠᱚᱣᱟ ᱟᱨᱠᱤ᱾ ᱦᱮᱸ᱾ ᱟᱫᱚ ᱟᱠᱚ ᱢᱤᱫᱴᱮᱱ ᱠᱟᱛᱷᱟ ᱠᱚ ᱞᱟᱹᱭ ᱜᱮᱭᱟ ᱡᱮ ᱜᱩᱨᱩ ᱜᱚᱢᱠᱮ ᱫᱚ ᱥᱟᱨᱱᱟ ᱠᱟᱛᱷᱟ ᱱᱟᱠᱤ ᱚᱞ ᱟᱠᱟᱫᱟᱭ᱾ ᱟᱫᱚ ᱵᱟᱢ ᱠᱩᱞᱤ ᱠᱟᱱᱟ, ᱟᱢ ᱫᱚᱢ ᱧᱮᱞ ᱞᱮᱫᱮᱭᱟ? ᱟᱫᱚ ᱢᱟ ᱤᱧ ᱫᱚ ᱱᱟᱣᱟ ᱜᱮᱛᱚ ᱱᱚᱣᱟ ᱠᱚ ᱪᱚᱨᱪᱟ ᱵᱟᱲᱟᱭ ᱫᱤᱧ, ᱠᱷᱩᱵ ᱮᱠᱴᱟ ᱫᱚ᱾ ᱞᱮᱠᱤᱱ ᱟᱭᱟᱜ ᱵᱳᱭ ᱱᱟᱠᱤ ᱥᱟᱨᱱᱟ ᱠᱟᱛᱷᱟ ᱢᱟᱭ ᱚᱞ ᱟᱠᱟᱫᱟᱭ, ᱱᱚᱣᱟ ᱠᱟᱛᱷᱟ ᱱᱟᱠᱤ ᱟᱠᱚ ᱠᱚ ᱞᱟᱹᱭ ᱜᱮᱭᱟ ᱱᱚᱣᱟ ᱠᱟᱛᱷᱟ᱾ ᱟᱨ ᱢᱤᱫᱴᱮᱱ ᱠᱟᱛᱷᱟ ᱠᱚ ᱞᱟᱹᱭ ᱜᱮᱭᱟ, ᱚᱱᱟ ᱠᱟᱛᱷᱟ ᱨᱮᱱᱟᱜ ᱤᱧ ᱩᱛᱛᱚᱨ ᱪᱮᱫ ᱦᱚᱸ ᱵᱟᱹᱧ ᱵᱩᱡᱽ ᱧᱟᱢ ᱛᱤᱧ᱾ ᱦᱮᱸ᱾ ᱦᱮᱸ᱾ ᱚᱱᱟ ᱠᱟᱛᱷᱟ ᱨᱮᱱᱟᱜ ᱩᱛᱛᱚᱨ ᱡᱩᱫᱤ ᱟᱢ ᱞᱟᱹᱭ ᱫᱟᱲᱮᱭᱟᱜ, ᱢᱟᱱᱮ ᱢᱮᱱ ᱫᱟᱲᱮᱭᱟᱹᱧ ᱠᱷᱟᱡ, ᱤᱧ ᱠᱷᱩᱵ ᱵᱷᱟᱜᱮ ᱤᱧ, ᱛᱟᱦᱞᱮ ᱤᱧ ᱡᱚᱠᱷᱚᱱ ᱛᱚᱨᱠᱚ ᱵᱤᱛᱚᱨᱠᱚ ᱤᱧ ᱚᱱᱟ ᱠᱟᱛᱷᱟ ᱞᱟᱹᱭ ᱫᱟᱲᱮᱭᱟᱜ ᱤᱧ᱾ ᱟᱠᱚ ᱠᱚ ᱞᱟᱹᱭ ᱫᱟ ᱡᱮ ᱥᱟᱹᱨᱤ ᱫᱚ ᱠᱤᱱᱛᱩ ᱢᱤᱫᱴᱮᱱ ᱜᱩᱱ ᱯᱨᱚᱠᱟᱥ ᱫᱟᱭ᱾ ᱢᱟᱱᱮ ᱡᱚᱡᱚ, ᱦᱮᱲᱮᱢ ᱜᱮᱭᱟ ᱥᱮ ᱴᱚᱠ ᱜᱮᱭᱟ, ᱡᱟᱦᱟᱸ ᱵᱚᱱ ᱞᱟᱹᱭ ᱜᱮᱭᱟ ᱛᱚ᱾ ᱚᱱᱟ ᱜᱩᱱ ᱠᱟᱱᱟ ᱠᱤᱱᱛᱩ ᱱᱚᱣᱟ᱾ ᱟᱨ ᱥᱟᱨᱱᱟ ᱠᱤᱱᱛᱩ ᱱᱟᱣᱩᱱ ᱠᱟᱱᱟ᱾ ᱚᱱᱟ ᱫᱚ ᱱᱟᱢ ᱵᱩᱡᱷᱟᱹᱜ ᱠᱟᱱᱟ᱾ ᱢᱮᱱᱠᱷᱟᱱ ᱱᱚᱣᱟ ᱡᱟᱭᱜᱟ ᱛᱮᱞᱟ ᱪᱮᱫ ᱠᱟ ᱵᱟᱹᱧ ᱵᱩᱡᱽ ᱧᱟᱢ ᱠᱮᱫᱟ, ᱪᱮᱫ ᱠᱟᱧ ᱮᱢᱚᱜ ᱤᱧ? ᱚᱱᱟ ᱛᱮᱞᱟ ᱪᱮᱫ ᱠᱟᱧ ᱮᱢᱚᱜ ᱤᱧ? ᱟᱫᱚ ᱥᱟᱨᱱᱟ ᱫᱚ ᱱᱟᱣᱩᱱ ᱠᱟᱱᱟ ᱟᱨ ᱥᱟᱹᱨᱤ ᱫᱚ ᱱᱟᱣᱩᱱ ᱫᱚ ᱵᱟᱝ ᱠᱟᱱᱟ᱾ ᱵᱟᱝ, ᱚᱱᱟ ᱥᱟᱹᱨᱤ ᱫᱚ ᱧᱩᱛᱩᱢ ᱵᱟᱝ ᱦᱩᱭᱩᱜ ᱜᱮᱭᱟ, ᱥᱟᱹᱨᱤ ᱫᱚ ᱵᱷᱟᱨᱵ ᱜᱮ ᱦᱩᱭᱩᱜ ᱠᱟᱱᱟ᱾ ᱚᱱᱟ ᱟᱨ ᱠᱟᱛᱷᱟ ᱠᱚ ᱞᱟᱹᱭᱟ᱾ ᱱᱟᱣᱩᱱ ᱛᱟᱢ, ᱯᱨᱚᱱᱟᱣᱩᱱ ᱛᱟᱢ ᱟᱨ ᱮᱰᱡᱮᱠᱴᱤᱵᱷ ᱛᱟᱢ, ᱡᱚᱛᱚ ᱜᱮᱛᱚ ᱮᱲᱮ ᱛᱚ ᱵᱟᱝ ᱠᱟᱱᱟ, ᱥᱟᱹᱨᱤ ᱠᱟᱱᱟ ᱥᱮ? ᱦᱮᱸ, ᱦᱮᱸ, ᱱᱚᱣᱟ ᱢᱟ ᱠᱟᱛᱷᱟ ᱠᱟᱱᱟ᱾ ᱦᱮᱸ᱾ ᱛᱟᱦᱞᱮ ᱥᱟᱹᱨᱤ ᱥᱟᱨᱱᱟ, ᱟᱨ ᱵᱟᱢ ᱠᱩᱞᱤᱭᱮᱫ ᱠᱚᱣᱟ ᱥᱟᱨᱱᱟ ᱠᱟᱛᱷᱟ ᱚᱠᱟ ᱠᱷᱚᱱ ᱦᱮᱡ ᱟᱠᱟᱱᱟ? ᱟᱠᱚ ᱢᱟ ᱞᱟᱹᱭ ᱜᱮᱭᱟ ᱠᱚ ᱚᱱᱮ ᱡᱮ ᱩᱱᱠᱩ ᱫᱚ ᱵᱟᱨ ᱵᱟᱨ ᱛᱮ ᱥᱩᱫᱷᱩ ᱜᱩᱨᱩ ᱜᱚᱢᱠᱮ ᱠᱟᱛᱷᱟ ᱠᱚ ᱞᱟᱹᱭ ᱜᱮᱭᱟ, ᱟᱨ ᱪᱮᱫ ᱚᱱᱟ ᱠᱤ ᱥᱟᱨ ᱟᱲᱟᱜ ᱦᱩᱭᱱᱟ, ᱚᱱᱟ ᱥᱟᱨ ᱠᱷᱚᱡ ᱧᱟᱢ ᱞᱮᱜᱼᱟ ᱠᱚ, ᱚᱸᱰᱮ ᱠᱷᱚᱡ ᱥᱟᱨᱱᱟ ᱠᱟᱛᱷᱟ ᱦᱩᱭᱱᱟ᱾ ᱟᱫᱚ ᱚᱠᱚᱭ ᱠᱚᱢ ᱞᱟᱹᱭ ᱞᱮᱫᱟ ᱥᱟᱨᱱᱟ ᱫᱚ? ᱦᱮᱸ᱾ ᱥᱟᱨᱱᱟ ᱞᱟᱹᱭ ᱟᱵᱚ ᱥᱟᱱᱛᱟᱲᱟᱜ ᱜᱮ ᱥᱟᱨᱱᱟ ᱠᱟᱱᱟ, ᱟᱵᱚ ᱟᱹᱫᱤᱵᱟᱹᱥᱤᱭᱟᱜ ᱥᱟᱨᱱᱟ ᱠᱟᱱᱟ᱾ ᱦᱮᱸ᱾ ᱟᱫᱚ ᱩᱱᱠᱩ ᱯᱮᱭᱟ ᱯᱩᱱᱭᱟ ᱯᱚᱭᱮᱱᱴ ᱡᱟᱦᱟᱸ ᱠᱚ ᱞᱟᱹᱭ ᱞᱮᱜᱼᱟ, ᱤᱧ ᱯᱮᱭᱟ ᱯᱩᱱᱭᱟ ᱯᱚᱭᱮᱱᱴ ᱨᱮ ᱠᱤᱱᱛᱩ ᱩᱛᱛᱚᱨ ᱮᱢ ᱫᱟᱲᱮ ᱞᱮᱜᱼᱟᱹᱧ᱾ ᱢᱮᱱᱠᱷᱟᱱ ᱢᱤᱫᱴᱮᱱ ᱯᱚᱭᱮᱱᱴ ᱨᱮᱜᱮ ᱠᱷᱟᱹᱞᱤᱧ ᱤᱭᱟᱹᱭ ᱠᱟᱹᱱᱟᱹᱧ ᱡᱮ ᱱᱚᱣᱟ ᱥᱮᱥ ᱯᱚᱭᱮᱱᱴ ᱟᱨᱠᱤ, ᱥᱟᱹᱨᱤ ᱫᱚ ᱱᱟᱣᱩᱱ ᱠᱟᱱᱟ, ᱥᱟᱹᱨᱤ ᱫᱚ ᱜᱩᱱ ᱯᱨᱚᱠᱟᱥ ᱫᱟᱭ, ᱟᱨ ᱱᱟᱣᱩᱱ ᱫᱚ ᱤᱭᱟᱹ ᱠᱟᱱᱟ, ᱥᱟᱨᱱᱟ ᱫᱚ ᱱᱟᱣᱩᱱ ᱠᱟᱱᱟ, ᱱᱟᱢᱮ ᱯᱨᱚᱠᱟᱥ ᱫᱟᱭ᱾ ᱢᱮᱱᱠᱷᱟᱱ ᱟᱫᱚ ᱢᱤᱫᱴᱮᱱ ᱠᱟᱛᱷᱟᱧ ᱞᱟᱹᱭ ᱞᱮᱜᱤᱧ, ᱥᱟᱹᱨᱤᱭᱟᱜ ᱠᱤᱱᱛᱩ ᱮᱲᱮ ᱦᱮᱱᱟᱜᱼᱟ, ᱢᱟᱱᱮ ᱥᱟᱹᱨᱤᱭᱟᱜ ᱵᱤᱯᱚᱨᱤᱛ ᱥᱚᱵᱫᱚ ᱦᱮᱱᱟᱜ ᱛᱟᱭᱟ᱾ ᱦᱮᱸ ᱵᱟᱝ? ᱠᱤᱱᱛᱩ ᱥᱟᱨᱱᱟ ᱠᱤᱱᱛᱩ ᱵᱤᱯᱚᱨᱤᱛ ᱥᱚᱵᱫᱚ ᱵᱟᱹᱱᱩᱜᱼᱟ᱾ ᱚᱠᱚᱭ ᱞᱟᱹᱭ ᱠᱟᱫᱟ ᱵᱟᱹᱱᱩᱜᱼᱟ ᱥᱟᱨᱱᱟ ᱨᱮᱱᱟᱜ ᱵᱤᱯᱚᱨᱤᱛ ᱥᱚᱵᱫᱚ? ᱢᱮᱱᱟᱜᱼᱟ᱾ ᱟᱢ ᱧᱮᱞ ᱠᱟᱫᱟᱢ ᱚᱱᱟ? ᱵᱟᱝ, ᱵᱟᱝ, ᱵᱟᱝ᱾ ᱩᱱᱠᱩ ᱫᱚ ᱤᱧ ᱛᱩᱞᱩᱡ ᱫᱚ ᱡᱤᱵᱚᱱ ᱨᱮ ᱵᱟᱠᱚ ᱛᱚᱠᱠᱚᱨ ᱨᱮ ᱵᱟᱠᱚ ᱦᱤᱡᱩᱜᱼᱟ᱾ ᱟᱪᱪᱷᱟ, ᱡᱩᱫᱤ ᱠᱟᱹᱴᱤᱡ ᱮᱢ ᱞᱟᱹᱭ ᱠᱮᱭᱟ ᱟᱨᱠᱤ, ᱛᱟᱦᱞᱮ᱾ ᱥᱟᱹᱨᱤ ᱨᱮᱱᱟᱜ ᱡᱩᱫᱤ ᱮᱲᱮ ᱵᱤᱯᱚᱨᱤᱛ ᱢᱮᱱᱟᱜᱼᱟ, ᱥᱟᱨᱱᱟ ᱨᱮᱱᱟᱜ ᱫᱚ ᱪᱮᱫ, ᱚᱱᱟ ᱥᱟᱨᱱᱟ ᱠᱟᱛᱷᱟ ᱫᱚ ᱪᱮᱫ ᱠᱟᱛᱷᱟ ᱠᱟᱱᱟ, ᱚᱱᱟ ᱟᱜᱮ ᱧᱮᱞ ᱦᱩᱭᱩᱜᱼᱟ᱾ ᱟᱪᱪᱷᱟ᱾ ᱚᱱᱟ ᱫᱚ ᱠᱩᱲᱤ ᱠᱟᱛᱷᱟ ᱠᱟᱱᱟ ᱥᱮ ᱠᱚᱲᱟ ᱠᱟᱛᱷᱟ ᱠᱟᱱᱟ? ᱥᱟᱱᱛᱟᱲ ᱠᱟᱛᱷᱟ ᱠᱟᱱᱟ ᱥᱮ ᱢᱩᱰᱟᱹ ᱠᱟᱛᱷᱟ ᱠᱟᱱᱟ, ᱚᱱᱟ ᱟᱜᱮ ᱧᱮᱞ ᱦᱩᱭᱩᱜᱼᱟ᱾ ᱚᱱᱟ ᱫᱚ ᱠᱩᱲᱤ ᱠᱟᱛᱷᱟ ᱜᱮ ᱵᱩᱡᱷᱟᱹᱜ ᱠᱟᱱᱟ, ᱢᱟᱱᱮ ᱢᱩᱰᱟᱹ ᱠᱟᱛᱷᱟ ᱜᱮ ᱦᱩᱭᱩᱜᱼᱟ᱾ ᱦᱮᱸ, ᱮᱠᱷᱚᱱ ᱢᱩᱰᱟᱹ ᱨᱮᱦᱚᱸ ᱠᱩᱲᱤ ᱢᱮᱱᱟᱜ ᱠᱚᱣᱟ, ᱟᱫᱚ ᱢᱩᱰᱟᱹ ᱠᱩᱲᱤ ᱠᱟᱛᱷᱟ ᱠᱟᱱᱟ ᱥᱮ ᱥᱟᱱᱛᱟᱲ ᱠᱩᱲᱤ ᱠᱟᱛᱷᱟ ᱠᱟᱱᱟ, ᱚᱱᱟ ᱟᱜᱮ ᱞᱟᱹᱭ ᱢᱮᱥᱮ ᱟᱢ᱾ ᱢᱚᱱᱮ ᱦᱩᱭᱩᱜ ᱠᱟᱱᱟ ᱢᱩᱰᱟᱹ ᱠᱩᱲᱤ ᱠᱟᱛᱷᱟ ᱠᱟᱱᱟ᱾ ᱢᱩᱰᱟᱹ ᱠᱩᱲᱤ ᱠᱟᱛᱷᱟ? ᱢᱩᱰᱟᱹ ᱫᱚ ᱥᱟᱨᱱᱟ ᱠᱚ ᱞᱟᱹᱭᱟ ᱠᱩᱲᱤ ᱠᱟᱛᱷᱟ? ᱠᱤ ᱡᱟᱹᱱᱤ, ᱤᱧ ᱫᱚ ᱢᱚᱱᱮ ᱦᱩᱭᱩᱜ ᱠᱟᱱᱟ, ᱠᱤᱱᱛᱩ ᱠᱩᱲᱤ ᱠᱟᱛᱷᱟ ᱜᱮ ᱢᱚᱱᱮ ᱦᱩᱭᱩᱜ ᱠᱟᱱᱟ, ᱪᱮᱫᱟᱜ ᱤᱧᱟᱹᱜ ᱵᱮᱥ ᱛᱮ ᱟᱨᱠᱤ᱾ ᱦᱮᱸ, ᱚᱱᱮ ᱟᱫᱚ ᱡᱮ ᱢᱩᱰᱟᱹ ᱠᱩᱲᱤ ᱠᱚ ᱞᱟᱹᱭ ᱠᱟᱫᱟ ᱥᱟᱨᱱᱟ ᱥᱮ ᱥᱟᱱᱛᱟᱲ ᱠᱩᱲᱤ ᱠᱚ ᱞᱟᱹᱭ ᱠᱟᱫᱟ ᱥᱟᱨᱱᱟ? ᱟᱫᱚ ᱞᱟᱹᱭ ᱵᱟᱹᱧ ᱫᱟᱲᱮᱭᱟᱜ ᱟᱹᱧ᱾ ᱢᱩᱞ ᱠᱟᱛᱷᱟ ᱦᱩᱭᱩᱜ ᱠᱟᱱᱟ ᱥᱟᱨ᱾ ᱦᱮᱸ ᱥᱮ? ᱥᱟᱱᱛᱟᱲ ᱠᱩᱲᱤ ᱠᱟᱛᱷᱟ ᱥᱟᱨᱱᱟ ᱠᱟᱱᱟ, ᱢᱩᱰᱟᱹ ᱠᱩᱲᱤ ᱠᱟᱛᱷᱟ ᱫᱚ ᱥᱟᱨᱱᱟ ᱫᱚ ᱵᱟᱝ ᱠᱟᱱᱟ᱾ ᱟᱪᱪᱷᱟ᱾ ᱥᱟᱨ ᱮᱢ ᱧᱮᱞ ᱠᱟᱫᱟ ᱥᱮ? ᱟᱜ ᱥᱟᱨ ᱠᱚᱢ ᱥᱟᱵ ᱵᱟᱲᱟ? ᱦᱮᱸ, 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 ᱦᱮᱸ᱾ ᱟᱫᱚ ᱚᱱᱟ ᱥᱟᱨ ᱜᱮᱵᱚᱱ ᱢᱮᱛᱟᱜᱼᱟ ᱥᱮ? ᱦᱮᱸ᱾ ᱠᱚᱲᱟ ᱦᱚᱸ ᱠᱩᱲᱤ ᱦᱚᱸ ᱥᱟᱨ ᱜᱮᱵᱚᱱ ᱢᱮᱱᱟ᱾ ᱦᱮᱸ᱾ ᱠᱩᱲᱤ ᱠᱚ ᱜᱟᱞᱢᱟᱨᱟᱣ ᱞᱮᱠᱷᱟᱱ ᱩᱱ ᱫᱚ ᱥᱟᱨ ᱫᱚᱠᱚ ᱥᱟᱨᱱᱟᱭᱟ᱾ ᱪᱚᱞᱚᱱᱟ, ᱦᱟᱯᱮᱱᱟ, ᱥᱟᱹᱲᱤᱱᱟ, ᱥᱟᱭᱟᱱᱟ᱾ ᱦᱮᱸ, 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 ᱦᱮᱸ᱾ ᱛᱟᱦᱞᱮ ᱥᱟᱨ ᱠᱷᱚᱡ ᱥᱟᱨᱱᱟᱭᱮᱱᱟ᱾ ᱛᱟᱦᱞᱮ ᱠᱩᱲᱤ ᱠᱟᱛᱷᱟ ᱠᱟᱱᱟ, ᱥᱟᱨᱱᱟ ᱠᱟᱛᱷᱟ ᱫᱚ ᱥᱟᱱᱛᱟᱲ ᱠᱩᱲᱤ ᱠᱟᱛᱷᱟ ᱠᱟᱱᱟ᱾ ᱟᱪᱪᱷᱟ᱾ ᱟᱠᱷᱟᱱ ᱥᱟᱨ ᱠᱷᱚᱱ ᱥᱟᱨᱭᱟ, ᱪᱚᱞᱚᱭᱟ, ᱦᱟᱯᱮᱭᱟ, ᱥᱟᱹᱲᱤᱭᱟ, ᱥᱟᱭᱟ, ᱥᱟᱨᱮᱭᱟ᱾ ᱛᱟᱦᱞᱮ ᱥᱟᱨ ᱠᱷᱚᱡ ᱥᱟᱨᱭᱟ, ᱢᱟᱱᱮ ᱠᱚᱲᱟ ᱠᱟᱛᱷᱟ, ᱥᱟᱱᱛᱟᱲ ᱠᱚᱲᱟ ᱠᱟᱛᱷᱟ᱾ ᱛᱟᱦᱞᱮ ᱱᱩᱠᱩ ᱴᱚᱭᱵᱟᱜ ᱥᱟᱱᱛᱟᱲ ᱫᱷᱚᱨᱚᱢ ᱪᱮᱫ ᱠᱟᱱᱟ, ᱥᱟᱹᱨᱤ ᱪᱮᱫ ᱠᱟᱱᱟ, ᱵᱟᱠᱚ ᱵᱟᱲᱟᱭᱟ᱾ ᱢᱮᱱ ᱫᱟᱠᱚ ᱥᱟᱹᱨᱤ ᱨᱮᱱᱟᱜ ᱫᱚ ᱵᱤᱯᱚᱨᱤᱛ ᱥᱚᱵᱫᱚ ᱮᱲᱮ ᱢᱮᱱᱟᱜᱼᱟ, ᱛᱚ ᱥᱟᱨᱱᱟ ᱨᱮᱱᱟᱜ ᱫᱚ ᱵᱤᱯᱚᱨᱤᱛ ᱥᱚᱵᱫᱚ ᱥᱟᱨᱭᱟ ᱵᱟᱝ ᱦᱩᱭᱩᱜᱼᱟ ᱥᱟᱱᱛᱟᱲ ᱠᱚᱲᱟ ᱞᱮᱠᱟᱛᱮ? ᱟᱫᱚ ᱱᱩᱠᱩ ᱫᱚ ᱞᱩᱛᱩᱨ ᱨᱮ ᱥᱟᱵ ᱠᱟᱛᱮ ᱱᱚᱰᱮ, ᱤᱧ ᱡᱩᱫᱤ ᱱᱚᱰᱮ ᱢᱟᱥᱴᱟᱨᱤᱧ ᱛᱟᱦᱮᱸ ᱠᱚᱜᱼᱟ ᱥᱮ, ᱤᱧ ᱴᱷᱮᱱ ᱵᱷᱚᱨᱛᱤ ᱠᱚᱜᱼᱟ ᱠᱚ ᱥᱮ, ᱞᱩᱛᱩᱨ ᱨᱮ ᱥᱟᱵ ᱠᱮᱠᱚᱣᱟ ᱟᱨᱤᱧ ᱪᱮᱛᱟᱜ ᱠᱮᱠᱚᱣᱟ᱾ ᱟᱪᱪᱷᱟ, ᱡᱟᱦᱟᱸ ᱡᱚᱱᱱᱮ ᱟᱨᱠᱤ, ᱢᱮᱱ ᱡᱟᱦᱟᱸ ᱡᱚᱱᱱᱮᱧ ᱯᱷᱳᱱ ᱠᱤᱫᱤᱧ, ᱚᱱᱟ ᱦᱩᱭᱩᱜ ᱠᱟᱱᱟ, ᱢᱤᱫᱴᱮᱱ ᱵᱷᱤᱰᱤᱭᱳ ᱧᱮᱞ ᱠᱮᱫ ᱛᱟᱢᱟᱞᱟᱝ ᱡᱮ ᱟᱢ ᱢᱤᱫᱴᱮᱱ ᱵᱳᱭᱮᱢ ᱚᱞ ᱠᱟᱫᱟᱢ ᱱᱟᱠᱤ, ᱡᱮ ᱚᱱᱟ ᱵᱳᱭ ᱨᱮ 101ᱴᱮᱱ ᱠᱟᱨᱚᱱ ᱩᱫᱩᱜ ᱠᱟᱫᱟᱢ ᱡᱮ ᱥᱟᱨᱱᱟ ᱤᱫᱤ ᱠᱟᱛᱮ, ᱥᱟᱹᱨᱤ ᱤᱫᱤ ᱠᱟᱛᱮ᱾ ᱟᱫᱚ ᱱᱩᱠᱩ ᱫᱚ ᱛᱟᱦᱞᱮ ᱡᱩᱫᱤ ᱥᱟᱱᱛᱟᱲᱟᱜ ᱥᱟᱨᱱᱟ ᱫᱷᱚᱨᱚᱢ ᱦᱩᱭᱩᱜᱼᱟ, ᱛᱟᱦᱞᱮ ᱠᱩᱬᱵᱤ ᱠᱚ ᱪᱮᱫᱟᱜ ᱠᱚ ᱞᱟᱹᱭ ᱮᱫᱟ ᱟᱞᱮᱭᱟᱜ ᱥᱟᱨᱱᱟ ᱫᱷᱚᱨᱚᱢ ᱠᱟᱱᱟ? ᱦᱮᱸ, ᱚᱱᱟ ᱠᱟᱛᱷᱟ ᱢᱟᱧ ᱞᱟᱹᱭ ᱠᱟᱫᱤᱧ᱾ ᱱᱚᱜᱼᱚᱭ ᱡᱮ ᱟᱹᱫᱤᱵᱟᱹᱥᱤ, ᱟᱹᱫᱤᱵᱟᱹᱥᱤ ᱠᱟᱛᱷᱟ ᱞᱟᱹᱭᱚᱜ ᱠᱟᱱᱟ, ᱟᱫᱚ ᱟᱹᱫᱤᱵᱟᱹᱥᱤ ᱢᱟ 719 ᱠᱷᱚᱱᱟᱜ ᱪᱮᱛᱟᱱ ᱟᱹᱫᱤᱵᱟᱹᱥᱤ ᱦᱮᱱᱟᱜ ᱠᱚᱣᱟ᱾ ᱦᱮᱸ᱾ ᱟᱫᱚ 719 ᱠᱷᱚᱱᱟᱜ ᱡᱩᱫᱤ ᱟᱹᱫᱤᱵᱟᱹᱥᱤ ᱦᱩᱭᱩᱜ ᱢᱟ, ᱡᱚᱛᱚ ᱡᱩᱫᱤ ᱥᱟᱨᱱᱟ ᱠᱚ ᱚᱞᱚᱜ ᱢᱟᱭ, ᱛᱟᱦᱚᱞᱮ ᱵᱚᱸᱜᱟ ᱵᱩᱨᱩ ᱫᱚ ᱵᱟᱝ ᱠᱚ ᱢᱤᱫᱚᱜ ᱠᱟᱱᱟ᱾ ᱛᱚ ᱵᱚᱸᱜᱟ ᱵᱩᱨᱩ ᱪᱮᱫᱟᱜ ᱟᱞᱟᱫᱟᱜᱼᱟᱭ? ᱵᱚᱸᱜᱟ ᱵᱩᱨᱩ ᱫᱚ ᱢᱤᱫᱚᱜ ᱦᱩᱭ ᱨᱮᱱᱟᱜ ᱫᱚᱨᱠᱟᱨ ᱛᱟᱢ᱾ ᱡᱟᱦᱟᱸᱭ ᱡᱮᱢᱚᱱ ᱦᱤᱱᱫᱩ, ᱦᱤᱱᱫᱩ ᱚᱞᱚᱜ ᱠᱟᱱᱟᱭ, ᱯᱩᱱᱭᱟ ᱥᱞᱮᱵ ᱠᱟᱫᱟ ᱠᱚ ᱩᱱᱠᱩ᱾ ᱦᱮᱸ, ᱦᱮᱸ, ᱦᱮᱸ᱾ ᱯᱩᱱᱭᱟ ᱥᱞᱮᱵ ᱨᱮ ᱠᱤᱱᱛᱩ ᱩᱱᱠᱩ ᱠᱚ ᱞᱟᱹᱭ ᱜᱮᱭᱟ, ᱪᱮᱫᱟᱜ ᱢᱚᱦᱟᱨᱟᱥᱴᱨᱚ ᱠᱤᱱᱛᱩ ᱜᱚᱬᱮᱥ ᱯᱩᱡᱟᱹ ᱦᱩᱭᱩᱜ ᱠᱟᱱᱟ, ᱯᱚᱥᱪᱤᱢ ᱵᱟᱝᱞᱟ ᱫᱩᱨᱜᱟ ᱯᱩᱡᱟᱹ ᱦᱩᱭᱩᱜ ᱠᱟᱱᱟ, ᱱᱚᱝᱠᱟ ᱠᱚ ᱞᱟᱹᱭ ᱜᱮᱭᱟ᱾ ᱛᱚ ᱤᱧ ᱢᱮᱛᱟ ᱠᱚ ᱠᱟᱹᱱᱟᱹᱧ, ᱟᱢ ᱢᱚᱦᱟᱨᱟᱥᱴᱨᱚ ᱜᱚᱬᱮᱥ ᱯᱩᱡᱟᱹᱭ ᱢᱮ ᱟᱨ ᱯᱚᱥᱪᱤᱢ ᱵᱟᱝᱞᱟ ᱫᱩᱨᱜᱟ ᱯᱩᱡᱟᱹᱭ ᱢᱮ, ᱢᱮᱱᱠᱷᱟᱱ ᱵᱚᱸᱜᱟ ᱫᱚ ᱠᱤᱱᱛᱩ ᱵᱟᱢᱲᱮ ᱜᱮ ᱯᱩᱡᱟᱹᱣᱟᱭ ᱠᱟᱱᱟᱭ᱾ ᱟᱨ ᱵᱚᱸᱜᱟ ᱫᱚ ᱠᱤᱱᱛᱩ ᱚᱱᱮ ᱢᱤᱫᱴᱮᱱ ᱵᱷᱟᱥᱟ ᱛᱮᱜᱮ ᱵᱚᱸᱜᱟᱭ ᱠᱟᱱᱟ, ᱢᱟᱱᱮ ᱡᱟᱦᱟᱸ ᱤᱭᱟᱹ ᱵᱷᱟᱥᱟ, ᱟᱠᱚᱣᱟᱜ ᱫᱮᱵᱚᱛᱟ ᱵᱷᱟᱥᱟ ᱡᱟᱦᱟᱸ ᱠᱚ ᱞᱟᱹᱭ ᱜᱮᱭᱟ ᱠᱚ, ᱥᱚᱝᱥᱠᱨᱤᱛ, ᱥᱚᱝᱥᱠᱨᱤᱛ ᱠᱟᱱ ᱛᱟᱠᱚᱣᱟ᱾ ᱦᱮᱸ, ᱟᱨ ᱩᱱᱤ ᱠᱤᱱ ᱡᱷᱚᱛᱚ ᱜᱮ ᱦᱤᱱᱫᱩ ᱠᱟᱱᱟᱭ, ᱩᱱᱤ ᱦᱤᱱᱫᱩ ᱨᱮᱱ ᱜᱮ ᱵᱚᱸᱜᱟ ᱠᱟᱱᱟ ᱠᱚ᱾ ᱠᱤᱱᱛᱩ ᱤᱧ ᱨᱮᱱ ᱢᱟᱨᱟᱝ ᱵᱩᱨᱩ ᱫᱚ ᱮᱠᱢᱟᱛᱨᱚ ᱥᱟᱱᱛᱟᱲᱤ ᱜᱮ ᱵᱚᱸᱜᱟ ᱠᱟᱱᱟᱭ, ᱢᱩᱰᱟᱹ ᱫᱚ ᱢᱟᱨᱟᱝ ᱵᱩᱨᱩ ᱵᱟᱝ ᱮ ᱞᱟᱹᱭᱟᱭ᱾ ᱟᱨ ᱫᱷᱚᱨᱢᱮᱥ ᱫᱚ ᱢᱩᱰᱟᱹ ᱜᱮᱠᱚ ᱞᱟᱹᱭᱟ, ᱤᱧ ᱫᱚ ᱵᱟᱝ ᱤᱧ ᱞᱟᱹᱭᱟ᱾ ᱛᱟᱦᱞᱮ ᱥᱟᱨᱱᱟ ᱫᱷᱚᱨᱚᱢ ᱨᱮᱱ ᱫᱷᱚᱨᱢᱮᱥ ᱢᱮᱱᱟᱭᱟ, ᱥᱟᱹᱨᱤ ᱫᱷᱚᱨᱚᱢ ᱨᱮᱱ ᱢᱟᱨᱟᱝ ᱵᱩᱨᱩ ᱢᱮᱱᱟᱭᱟ᱾ ᱦᱮᱸ, ᱢᱟᱨᱟᱝ ᱵᱩᱨᱩ ᱢᱮᱱᱟᱭᱟ᱾ ᱤᱧ ᱪᱤᱠᱟᱹᱛᱤᱧ ᱞᱟᱹᱭᱟᱹᱧ ᱡᱮ ᱩᱱᱤ ᱫᱚ ᱤᱧᱤᱡ ᱠᱟᱱᱟᱭ? ᱵᱟᱹᱧ ᱞᱟᱹᱭ ᱫᱟᱲᱮᱭᱟᱜᱼᱟ᱾ ᱟᱨ ᱟᱵᱚ ᱫᱚ ᱡᱩᱫᱤ ᱢᱤᱫᱴᱮᱱ ᱡᱟᱹᱛᱤ ᱜᱮᱵᱚᱱ ᱦᱩᱭᱩᱜ ᱠᱷᱟᱡ, ᱛᱟᱦᱚᱞᱮ ᱟᱵᱚ ᱢᱚᱫᱽᱫᱷᱮ ᱡᱚᱠᱷᱚᱱ ᱚᱱᱱᱚ ᱡᱟᱹᱛᱤ ᱥᱚᱸᱜᱮ ᱯᱮᱲᱟᱜ ᱜᱮᱭᱟ ᱵᱚᱱ, ᱟᱵᱚ ᱵᱟᱵᱚᱱ ᱯᱮᱲᱟᱜ ᱜᱮᱭᱟ ᱛᱚ, ᱢᱟᱱᱮ ᱵᱟᱵᱚᱱ ᱯᱮᱲᱟᱜ ᱜᱮᱭᱟ᱾ ᱡᱩᱫᱤ ᱠᱳᱱᱳ ᱠᱩᱲᱤ ᱡᱟᱶᱟᱭᱚᱜ ᱢᱟᱭ ᱟᱵᱚ ᱴᱷᱮᱡ, ᱩᱱᱤ ᱡᱚᱢ ᱡᱟᱹᱛᱤ ᱦᱩᱭᱩᱜᱼᱟ, ᱛᱚᱵᱮ ᱛᱚ ᱵᱟᱯᱞᱟᱭᱮ ᱠᱟᱱᱟᱢ, ᱛᱚᱵᱮ ᱛᱚ ᱥᱚᱜᱚᱭ ᱢᱮᱱᱟᱜ ᱛᱟᱭᱟ᱾ ᱚᱱᱟ ᱫᱚ ᱵᱮᱛᱤᱠᱨᱚᱢ᱾ ᱦᱮᱸ, ᱚᱱᱟ ᱫᱚ ᱵᱮᱛᱤᱠᱨᱚᱢ ᱠᱟᱱᱟ, ᱵᱟᱵᱚᱱ ᱥᱚᱜᱚᱭᱚᱜ ᱜᱮᱭᱟ ᱚᱱᱟ ᱫᱚ᱾ ᱟᱵᱚ ᱥᱚᱢᱟᱡᱽ ᱫᱚ, ᱟᱵᱚ ᱫᱚ ᱵᱟᱵᱚᱱ ᱮᱢᱟ ᱠᱚ ᱜᱮᱭᱟ ᱟᱨ ᱵᱟᱵᱚᱱ ᱦᱟᱛᱟᱣ ᱜᱮᱭᱟ᱾ ᱟᱵᱚ ᱫᱚ ᱟᱵᱚ ᱴᱷᱮᱱ ᱜᱮ ᱛᱟᱦᱮᱱ ᱜᱮᱭᱟ ᱵᱚᱱ, ᱤᱧ ᱡᱮᱴᱩᱠᱩᱧ ᱵᱟᱲᱟᱭᱟᱹᱧ᱾ ᱦᱮᱸ, ᱮᱵᱟᱨ ᱥᱮᱴᱟ ᱡᱚᱢ ᱡᱟᱹᱛᱤ ᱨᱮᱱᱟᱜ ᱵᱮᱯᱟᱨ ᱢᱤᱫᱴᱮᱱ ᱦᱮᱱᱟᱜᱼᱟ, ᱥᱮ ᱡᱟᱹᱛ ᱪᱷᱩᱴᱤ ᱨᱮᱱᱟᱜ ᱵᱮᱯᱟᱨ ᱦᱮᱱᱟᱜᱼᱟ, ᱥᱮ ᱟᱞᱟᱫᱟ ᱠᱟᱛᱷᱟ ᱠᱟᱱᱟ ᱚᱱᱟ ᱠᱚᱫᱚ᱾ ᱛᱟᱦᱞᱮ ᱡᱩᱫᱤ ᱢᱤᱫ ᱜᱮ ᱫᱷᱚᱨᱚᱢ ᱦᱩᱭ ᱠᱚᱜ ᱢᱟ, ᱢᱤᱫ ᱜᱮ ᱡᱩᱫᱤ ᱫᱷᱚᱨᱚᱢ ᱦᱩᱭ ᱠᱚᱜ ᱢᱟ, ᱛᱟᱦᱞᱮ ᱫᱚ ᱤᱧᱟᱹᱜ ᱫᱚᱨᱠᱟᱨ ᱪᱮᱫ ᱛᱟᱦᱮᱸ ᱠᱟᱱᱟ? ᱥᱚᱜᱚᱭ ᱫᱟᱲᱮ, ᱡᱚᱛᱚ ᱥᱚᱸᱜᱮ ᱯᱮᱲᱟ ᱫᱟᱲᱮ ᱠᱮᱭᱟ ᱵᱚᱱ᱾ ᱢᱮᱱᱠᱷᱟᱱ ᱤᱧ ᱡᱮᱴᱩᱠᱩᱧ ᱵᱩᱡᱷᱟᱹᱣ ᱠᱟᱹᱫᱟᱹᱧ, ᱥᱟᱱᱟᱢ ᱥᱟᱱᱛᱟᱲ ᱜᱮ ᱟᱹᱫᱤᱵᱟᱹᱥᱤ ᱠᱟᱱᱟ ᱠᱚ, ᱠᱤᱱᱛᱩ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱤᱧ ᱫᱚ ᱱᱩᱱᱴᱩᱠᱩᱧ ᱵᱩᱡᱷᱟᱹᱣ ᱠᱟᱹᱫᱟᱹᱧ᱾ ᱥᱩᱫᱷᱩ ᱟᱹᱫᱤᱵᱟᱹᱥᱤ ᱫᱚ ᱵᱟᱝ, ᱥᱟᱱᱟᱢ ᱢᱟᱹᱱᱢᱤ ᱜᱮ ᱟᱹᱫᱤᱵᱟᱹᱥᱤ ᱠᱟᱱᱟ ᱠᱚ ᱢᱮᱱ ᱜᱟᱱᱚᱜᱼᱟ᱾ ᱟᱹᱫᱤ ᱠᱷᱚᱡ ᱜᱮ ᱢᱮᱱᱟᱜ ᱠᱚᱣᱟ ᱥᱮ᱾ ᱡᱟᱦᱟᱸᱭ ᱟᱵᱚ ᱚ-ᱟᱹᱫᱤᱵᱟᱹᱥᱤ ᱵᱚᱱ ᱢᱮᱛᱟ ᱠᱚ ᱠᱟᱱᱟ, ᱩᱱᱠᱩ ᱠᱤ ᱟᱹᱫᱤ ᱠᱷᱚᱡ ᱵᱟᱠᱚ ᱵᱟᱥ ᱟᱹᱜᱩ ᱠᱟᱫᱟ? ᱩᱱᱠᱩ ᱫᱚ ᱦᱚᱴᱟᱛ ᱠᱚ ᱚᱰᱚᱠ ᱮᱱᱟ? ᱵᱟᱝ, ᱵᱟᱝ, ᱟᱹᱫᱤᱵᱟᱹᱥᱤ ᱫᱚ ᱦᱮᱡ ᱠᱟᱱᱟ ᱠᱚ, ᱠᱤᱱᱛᱩ ᱩᱱᱠᱩ ᱟᱨᱡᱚ ᱡᱟᱦᱟᱸᱭ, ᱩᱱᱠᱩ ᱠᱤ ᱟᱹᱫᱤᱵᱟᱹᱥᱤ ᱢᱮᱱ ᱜᱟᱱᱚᱜᱼᱟ? ᱩᱱᱠᱩ ᱟᱹᱫᱤᱵᱟᱹᱥᱤ ᱢᱮᱱ ᱵᱟᱝ ᱜᱟᱱᱚᱜᱼᱟ ᱛᱚ᱾ ᱮᱠᱷᱚᱱ ᱯᱮᱪᱷᱟᱱ ᱥᱮᱱᱟᱜ ᱤᱧ ᱵᱟᱹᱧ ᱧᱮᱞ ᱠᱟᱫᱟ, ᱟᱢ ᱵᱟᱢ ᱧᱮᱞ ᱠᱟᱫᱟ, ᱯᱮᱪᱷᱟᱱ ᱥᱮᱱᱟᱜ ᱛᱚᱨᱠᱚ ᱠᱟᱛᱮ ᱫᱚ ᱞᱟᱵᱷ ᱵᱟᱹᱱᱩᱜᱼᱟ᱾ ᱦᱮᱸ, ᱦᱮᱸ, ᱚᱱᱟ ᱴᱷᱤᱠ᱾ ᱱᱚᱜᱼᱚᱭ ᱡᱮ ᱱᱤᱛᱚᱜ ᱥᱚᱨᱠᱟᱨ ᱱᱚᱣᱟ ᱟᱹᱫᱤᱵᱟᱹᱥᱤ ᱠᱟᱛᱷᱟ ᱛᱚ ᱟᱵᱚ ᱛᱚ ᱟᱨ ᱟᱵᱚ ᱛᱮᱫᱚ ᱵᱟᱵᱚᱱ ᱧᱩᱢ ᱟᱠᱟᱱᱟ᱾ ᱵᱟᱝ, ᱵᱟᱝ᱾ ᱥᱚᱨᱠᱟᱨ ᱧᱩᱢ ᱟᱠᱟᱫ ᱵᱚᱱᱟ, ᱦᱮᱸ? ᱵᱟᱝ, ᱮᱠᱫᱚᱢ᱾ ᱟᱪᱪᱷᱟ, ᱥᱚᱨᱠᱟᱨ ᱛᱚ ᱱᱤᱛᱚᱜ ᱢᱟ ᱡᱚᱱᱚᱡᱟᱛᱤᱭ ᱧᱩᱢᱮᱫ ᱵᱚᱱᱟ᱾ ᱢᱟᱲᱟᱝ ᱪᱩᱣᱟᱹᱲ ᱡᱟᱹᱛᱤᱭ ᱧᱩᱢ ᱟᱠᱟᱫ ᱵᱚᱱᱟ, ᱩᱱᱤ ᱟᱡ ᱞᱮᱠᱟᱭ ᱧᱩᱢ ᱤᱫᱤᱭᱮᱫ ᱵᱚᱱᱟ᱾ ᱟᱪᱪᱷᱟ, ᱱᱚᱣᱟ ᱢᱮᱱ ᱫᱟᱠᱚ ᱜᱚᱴᱟ ᱵᱷᱟᱨᱚᱛ ᱵᱚᱨᱥᱚ ᱜᱮ ᱟᱹᱫᱤᱵᱟᱹᱥᱤ ᱢᱮᱱᱟᱜ ᱠᱚᱣᱟ, ST᱾ ᱛᱟᱦᱞᱮ ᱟᱥᱟᱢ ᱨᱮᱫᱚ ᱪᱮᱫᱟᱜ ᱥᱟᱱᱛᱟᱲ ᱵᱟᱠᱚ ST ᱞᱮᱱᱟ? OBC ᱠᱟᱱ ᱫᱚᱠᱚ᱾ ᱟᱪᱪᱷᱟ᱾ ᱩᱱᱤ ᱥᱟᱱᱛᱟᱲ ᱜᱮ ᱵᱟᱹᱠᱤ ᱟᱥᱟᱢ ᱦᱚᱸᱛᱚ ᱵᱷᱟᱨᱚᱛ ᱨᱮᱱᱟᱜ ᱨᱟᱡᱽᱡᱚ, ᱚᱝᱜᱚ ᱨᱟᱡᱽᱡᱚ ᱠᱟᱱ ᱜᱮᱭᱟ᱾ ᱟᱪᱪᱷᱟ, ᱱᱚᱣᱟ ᱤᱱᱯᱷᱚᱨᱢᱮᱥᱚᱱ ᱟᱢ ᱴᱷᱮᱱ ᱯᱨᱚᱛᱷᱚᱢ ᱟᱸᱡᱚᱢ ᱫᱟᱹᱧ᱾ ᱟᱥᱟᱢ ᱨᱮ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ST, OBC ᱠᱟᱱᱟ ᱠᱚ? OBC᱾ ᱚᱸᱰᱮ ᱨᱮᱱ ᱥᱟᱱᱛᱟᱲ ᱫᱚ OBC᱾ ᱟᱪᱪᱷᱟ, ᱩᱱᱠᱩ ᱠᱷᱨᱤᱥᱴᱟᱱ ᱵᱟᱝ ᱠᱟᱱᱟ ᱠᱚ ᱛᱚ? ᱠᱷᱨᱤᱥᱴᱟᱱ ᱫᱚ ᱦᱚᱭᱛᱳ ᱠᱚ ᱜᱨᱚᱦᱚᱱ ᱮᱫᱟ ᱠᱚ, ᱡᱮᱢᱚᱱ ᱟᱵᱚ ᱵᱟᱝᱞᱟ ᱨᱮᱦᱚᱸ ᱛᱚ ᱟᱹᱰᱤ ᱡᱳᱨ ᱠᱚ ᱜᱨᱚᱦᱚᱱ ᱠᱟᱜᱼᱟ᱾ ᱟᱪᱪᱷᱟ᱾ ᱟᱫᱚ ᱚᱱᱟᱛᱮ ᱥᱟᱨᱱᱟ ᱨᱮᱱ ᱵᱚᱸᱜᱟ ᱵᱩᱨᱩ ᱫᱚ ᱫᱷᱚᱨᱢᱮᱥ ᱟᱨ ᱥᱟᱨᱱᱟ ᱢᱟᱭᱭᱟ ᱟᱨ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱟᱭᱳ᱾ ᱟᱨ ᱫᱷᱚᱨᱚᱢ ᱛᱷᱟᱱ ᱫᱚ ᱡᱟᱦᱮᱨ ᱛᱷᱟᱱ, ᱟᱨ ᱩᱱᱠᱩ ᱫᱚ ᱥᱟᱨᱱᱟ ᱛᱷᱟᱱ, ᱥᱟᱨᱱᱟ ᱥᱛᱷᱚᱞ᱾ ᱟᱫᱚ ᱚᱱᱟᱛᱮ ᱥᱟᱱᱛᱟᱲ ᱠᱟᱛᱮ ᱡᱩᱫᱤᱢ ᱞᱟᱹᱭᱟ, ᱛᱟᱦᱞᱮ ᱟᱢ ᱫᱚ ᱥᱟᱹᱨᱤ ᱞᱟᱹᱭ ᱦᱩᱭᱩᱜ ᱛᱟᱢᱟ᱾ ᱟᱪᱪᱷᱟ ᱜᱚᱝᱠᱮ, ᱡᱟᱦᱟᱸ ᱦᱩᱭᱩᱜ ᱠᱟᱱᱟ, ᱚᱱᱟ ᱵᱳᱭ ᱡᱮᱢ ᱚᱞ ᱟᱠᱟᱫᱟ, ᱚᱱᱟ ᱵᱳᱭ ᱪᱮᱫ ᱠᱟᱛᱮᱧ ᱧᱟᱢᱤᱧ? ᱚᱱᱟ ᱫᱚ ᱜᱷᱩᱨᱮ ᱟᱨ ᱨᱤᱯᱨᱤᱱᱴ ᱦᱩᱭᱩᱜᱼᱟ᱾ ᱱᱤᱛᱚᱜ ᱢᱤᱢᱤᱫᱴᱟᱝ ᱨᱮ ᱯᱨᱤᱱᱴ ᱞᱟᱹᱜᱤᱫ ᱛᱚ 150 ᱴᱟᱠᱟ ᱠᱟᱛᱮ ᱠᱚ ᱦᱟᱛᱟᱣᱟ᱾ ᱚᱱᱟ ᱫᱚ ᱡᱩᱠᱛᱤ ᱢᱮᱱᱟᱜᱼᱟ, ᱠᱷᱟᱹᱞᱤ ᱤᱱᱟᱹᱜ ᱜᱮ᱾ ᱟᱪᱪᱷᱟ, ᱚᱱᱟ ᱠᱤ ᱵᱟᱝᱞᱟ ᱛᱮᱜᱮ ᱚᱞ ᱟᱠᱟᱱᱟ? ᱦᱮᱸ, ᱵᱟᱝᱞᱟ ᱛᱮᱜᱮᱧ ᱚᱞ ᱟᱠᱟᱫᱟ᱾ ᱡᱚᱛᱚ ᱦᱚᱲ ᱠᱚ, ᱩᱱ ᱫᱚ ᱪᱤᱠᱤ ᱫᱚ ᱩᱱᱟᱹᱜ ᱵᱟᱝ ᱛᱟᱦᱮᱸ ᱞᱮᱱᱟ ᱛᱚ᱾ ᱟᱪᱪᱷᱟ, ᱟᱢ ᱴᱷᱮᱱ ᱠᱤ ᱠᱳᱱᱳ ᱠᱚᱯᱤ ᱫᱚ ᱵᱟᱹᱱᱩᱜᱼᱟ? ᱠᱚᱯᱤ ᱫᱚ ᱚᱱᱠᱟ ᱦᱟᱸᱜ ᱵᱟᱹᱱᱩᱜᱼᱟ᱾ ᱛᱚ 4-5 ᱦᱟᱡᱟᱨ ᱤᱧ ᱪᱷᱟᱯᱟ ᱞᱮᱫᱟ ᱟᱹᱰᱤ ᱞᱟᱦᱟ, ᱦᱮᱸ᱾ ᱟᱪᱪᱷᱟ᱾ ᱟᱨ ᱱᱤᱛᱚᱜ ᱫᱚ ᱦᱟᱸᱜ ᱵᱟᱹᱧ ᱪᱷᱟᱯᱟ ᱫᱟᱲᱮ ᱠᱟᱫᱟ, ᱟᱹᱰᱤ ᱥᱮᱫ ᱠᱟᱹᱢᱤ ᱪᱟᱞᱟᱜ ᱠᱟᱱᱟ ᱛᱚ᱾ ᱟᱫᱚ ᱛᱟᱦᱚᱞᱮ᱾ ᱤᱧᱟᱹᱜ ᱵᱳᱭᱮᱢ ᱯᱟᱲᱦᱟᱣ ᱞᱮᱠᱷᱟᱱ ᱡᱩᱠᱛᱤ ᱛᱮ ᱣᱟᱨᱞᱰ ᱨᱮ ᱵᱟᱠᱚ ᱦᱟᱨᱟ ᱫᱟᱲᱮᱭᱟᱢᱟ᱾ ᱦᱮᱸ, ᱚᱱᱟ ᱡᱚᱱᱱᱚ ᱛᱚ ᱞᱟᱜᱟᱜ ᱛᱤᱧᱟᱹ ᱱᱟᱜ᱾ ᱟᱫᱚ ᱤᱧ ᱢᱟ ᱠᱟᱹᱴᱤᱡ ᱴᱩᱠᱴᱟᱠ ᱫᱚ ᱵᱳᱭ, ᱤᱧ ᱫᱚ ᱵᱮᱥᱤᱨ ᱵᱷᱟᱜᱽ ᱥᱚᱢᱟᱡᱽ ᱠᱤᱥᱠᱩᱣᱟᱜ ᱜᱮ ᱵᱳᱭ ᱫᱚᱧ ᱯᱟᱲᱦᱟᱜ ᱜᱤᱧ, ᱡᱮᱦᱮᱛᱩ ᱩᱱᱤ ᱫᱚ ᱵᱟᱝᱞᱟᱛᱮ ᱚᱞᱟᱜ ᱜᱮᱭᱟᱭ ᱛᱚ᱾ ᱦᱮᱸ᱾ ᱦᱮᱸ᱾ ᱛᱚᱵᱮ ᱟᱨ ᱢᱤᱫ ᱦᱚᱲᱟᱜ ᱠᱟᱛᱷᱟ ᱤᱧ ᱫᱚᱢᱮᱧ ᱠᱩᱥᱤᱭᱟᱜ ᱛᱟᱭᱟ, ᱩᱱᱤ ᱦᱩᱭᱩᱜ ᱠᱟᱱᱟ ᱨᱟᱭᱱᱟᱛᱷ ᱵᱟᱹᱵᱩ᱾ ᱚᱠᱚᱭ? ᱦᱮᱸ᱾ ᱨᱟᱭᱱᱟᱛᱷ ᱜᱚᱝᱠᱮ ᱵᱟᱹᱱᱩᱭᱟ? ᱤᱭᱩᱴᱤᱭᱩᱵ ᱨᱮ ᱵᱷᱤᱰᱤᱭᱳ ᱠᱚ ᱟᱲᱟᱜ ᱜᱮᱭᱟᱭ᱾ ᱦᱮᱸ᱾ ᱦᱮᱸ, ᱱᱚᱛᱮ ᱦᱮᱱᱟᱭᱟ ᱩᱱᱤ, ᱧᱩᱛᱩᱢᱤᱧ ᱦᱤᱲᱤᱧᱮᱫ ᱛᱟᱭᱟ, ᱜᱳᱨᱟᱪᱟᱸᱫᱽ ᱢᱩᱨᱢᱩ᱾ ᱦᱮᱸ, ᱩᱱᱠᱩᱣᱟᱜ ᱟᱯᱮᱭᱟᱜ ᱠᱟᱛᱷᱟ ᱜᱮ ᱟᱸᱡᱚᱢ ᱵᱟᱲᱟᱭ ᱜᱤᱭᱟᱹᱧ᱾ ᱚᱯᱷᱤᱥ ᱪᱟᱞᱟᱣ ᱪᱟᱞᱟᱣ ᱛᱮ ᱵᱟᱝ, ᱦᱮᱰᱯᱷᱳᱱ ᱛᱮ ᱡᱩᱠᱛᱤ ᱛᱚᱨᱠᱚ ᱠᱚᱧ ᱟᱸᱡᱚᱢ ᱵᱟᱲᱟᱭ ᱜᱤᱭᱟᱹᱧ᱾ ᱦᱮᱸ᱾ ᱟᱯᱮ ᱥᱚᱸᱜᱮ ᱫᱚ ᱛᱤᱸᱜᱩ ᱴᱤᱠᱟᱹᱣ ᱜᱮ ᱵᱟᱝ ᱠᱚ ᱫᱟᱲᱮᱭᱟᱜ ᱜᱮᱭᱟ ᱟᱯᱮ ᱥᱟᱢᱟᱝ ᱨᱮ᱾ ᱦᱮᱸ, ᱩᱱᱠᱩ ᱵᱚᱦᱩᱛ ᱦᱚᱲ ᱠᱚ ᱨᱚᱲ ᱜᱮᱭᱟ ᱠᱚ᱾ ᱟᱫᱚ ᱱᱤᱛᱚᱜ ᱫᱚ ᱚᱱᱟ, ᱱᱤᱛᱚᱜ ᱥᱟᱱᱛᱟᱲ ᱢᱮᱱ ᱫᱟᱠᱚ ᱡᱩᱢᱤᱫᱚᱜ ᱟᱵᱚᱱ, ᱟᱫᱚ ᱟᱢ ᱫᱚ ᱨᱚᱲ ᱨᱮ ᱡᱩᱢᱤᱫ ᱦᱩᱭᱩᱜ ᱛᱟᱢᱟ, ᱠᱟᱹᱢᱤ ᱨᱮ ᱡᱩᱢᱤᱫ ᱦᱩᱭᱩᱜ ᱛᱟᱢᱟ, ᱟᱨ ᱜᱟᱯᱟᱞᱢᱟᱨᱟᱣ ᱨᱮ ᱡᱩᱢᱤᱫ ᱦᱩᱭᱩᱜ ᱛᱟᱢᱟ, ᱵᱟᱯᱞᱟ ᱵᱤᱦᱟᱹ, ᱞᱚᱴᱟ ᱪᱷᱤᱛᱟᱹ, ᱵᱚᱸᱜᱟ ᱵᱩᱨᱩ, ᱨᱟᱡᱽ ᱵᱤᱪᱟᱹᱨ ᱟᱪᱟᱨ, ᱱᱚᱣᱟ ᱠᱚᱨᱮ ᱡᱩᱢᱤᱫ ᱦᱩᱭᱩᱜ ᱛᱟᱢᱟ, ᱪᱤᱠᱟᱹᱛᱮᱢ ᱡᱩᱢᱤᱫᱚᱜᱼᱟ ᱵᱟᱠᱷᱟᱡ? ᱟᱨ ᱨᱚᱲᱟᱢ ᱢᱤᱫ ᱟᱨ ᱠᱟᱹᱢᱤᱭᱟᱢ ᱢᱤᱫ᱾ ᱡᱮᱢᱚᱱ ᱦᱟᱱᱮ ᱱᱩᱠᱩ ᱠᱚ ᱞᱟᱹᱭᱫᱟ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱯᱚᱨᱮ ᱥᱚᱨᱮᱱ ᱞᱟᱹᱭ ᱠᱮᱫᱟ, ᱡᱟᱶᱟᱭ ᱵᱚᱱ ᱵᱚᱫᱚᱞ ᱠᱚᱣᱟ, ᱟᱹᱫᱤᱵᱟᱹᱥᱤ ᱥᱟᱨᱱᱟ ᱫᱷᱚᱨᱚᱢ ᱵᱚᱱ ᱵᱟᱧᱪᱟᱣᱟ᱾ ᱚᱱᱟᱢ ᱧᱮᱞ ᱠᱟᱫᱟ ᱥᱮ? ᱵᱟᱝ, ᱯᱚᱨᱟᱱᱤᱭᱟᱜ? ᱡᱟᱦᱟᱸᱭ ᱥᱮᱨᱮᱧ ᱠᱮᱭᱟᱭ? ᱦᱮᱸ, ᱩᱱᱤ ᱡᱮ ᱥᱮᱨᱮᱧ᱾ ᱟᱪᱪᱷᱟ, ᱪᱮᱫ ᱞᱟᱹᱭ ᱠᱮᱫᱟᱭ? ᱩᱱᱤ ᱫᱚ ᱚᱱᱮ ᱡᱟᱶᱟᱭ ᱮ ᱵᱚᱫᱚᱞ ᱠᱮᱫᱮᱭᱟ, ᱥᱟᱱᱛᱟᱲ ᱡᱟᱶᱟᱭ, ᱚᱵᱤᱨᱟᱢ ᱦᱮᱢᱵᱨᱚᱢ᱾ ᱦᱮᱸ᱾ ᱥᱟᱨᱱᱟ ᱡᱚᱨᱚᱢ ᱡᱚᱢ ᱛᱮ, ᱫᱚᱢ ᱛᱮ ᱦᱟᱱᱮ ᱞᱟᱲᱠᱟ ᱠᱚᱲᱟ ᱴᱷᱮᱱᱮ ᱡᱟᱶᱟᱭᱮᱱᱟ᱾ ᱟᱫᱚ ᱚᱱᱟᱜᱮ ᱩᱱᱤ ᱫᱚ ᱟᱹᱫᱤᱵᱟᱹᱥᱤ ᱥᱟᱨᱱᱟ ᱫᱷᱚᱨᱚᱢ ᱵᱟᱧᱪᱟᱣ ᱠᱮᱜᱼᱟ, ᱥᱟᱨᱱᱟ ᱫᱷᱚᱨᱚᱢ ᱨᱮ ᱩᱪᱟᱹᱲ ᱮᱱᱟ᱾ ᱦᱮᱸ, ᱢᱟᱱᱮ ᱡᱟᱶᱟᱭ ᱵᱚᱱ ᱵᱚᱫᱚᱞ ᱠᱚᱣᱟ ᱟᱨ ᱥᱟᱨᱱᱟ ᱫᱷᱚᱨᱚᱢ, ᱟᱹᱫᱤᱵᱟᱹᱥᱤ ᱥᱟᱨᱱᱟ ᱫᱷᱚᱨᱚᱢ ᱵᱚᱱ ᱩᱛᱱᱟᱹᱣᱟ᱾ ᱟᱫᱚ ᱩᱱᱤ ᱫᱚ ᱵᱟᱧᱪᱟᱣ ᱠᱮᱫᱟᱭ᱾ ᱟᱫᱚ ᱟᱢ ᱫᱚ ᱛᱚ ᱩᱱᱤᱭᱟᱜ ᱢᱤᱫᱴᱮᱡ ᱵᱷᱤᱰᱤᱭᱳ ᱧᱮᱞᱮᱫ ᱛᱟᱦᱮᱸᱧ, ᱡᱚᱠᱷᱚᱱ ᱩᱱᱤ ᱡᱟᱶᱟᱭ ᱡᱚᱠᱷᱚᱱ ᱤᱭᱟᱹᱜ ᱠᱟᱱ ᱛᱟᱦᱮᱸ ᱟᱨᱠᱤ, ᱡᱚᱠᱷᱚᱱ ᱡᱟᱶᱟᱭᱚᱜ ᱠᱟᱱᱟᱭ ᱟᱨᱠᱤ ᱫᱩᱲᱦᱟ ᱛᱮ, ᱛᱚᱠᱷᱚᱱ ᱢᱤᱫᱴᱮᱡ ᱠᱟᱛᱷᱟ ᱱᱟᱠᱤ ᱞᱟᱹᱭ ᱞᱮᱜᱼᱟᱭ ᱡᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱ ᱛᱟᱵᱚᱱᱟ᱾ ᱵᱟᱭ ᱞᱟᱹᱭ ᱠᱟᱫᱟ᱾ ᱦᱮᱸ? ᱵᱟᱭ ᱞᱟᱹᱭ ᱠᱟᱫᱟ, ᱢᱮᱱᱫᱟ ᱤᱧ ᱫᱚ ᱴᱷᱤᱠ ᱜᱮᱛᱚᱧ ᱡᱟᱶᱟᱭ ᱠᱟᱱᱟ, ᱥᱟᱨᱱᱟ ᱫᱷᱚᱨᱚᱢ ᱢᱚᱛ ᱛᱮ ᱞᱟᱲᱠᱟ ᱠᱚᱲᱟ ᱴᱷᱮᱱ ᱢᱤᱫ ᱡᱟᱹᱛᱤ ᱨᱮᱜᱮ ᱛᱚᱧ ᱡᱟᱶᱟᱭ ᱠᱟᱱᱟ, ᱵᱮ ᱡᱟᱹᱛᱤ ᱨᱮᱛᱚ ᱵᱟᱹᱧ ᱡᱟᱶᱟᱭ ᱠᱟᱱᱟ, ᱵᱮ ᱫᱷᱚᱨᱚᱢ ᱨᱮᱫᱚ᱾ ᱟᱫᱚ ᱪᱮᱫ ᱤᱧ ᱞᱟᱹᱭ, ᱤᱧ ᱢᱟ ᱥᱮᱞᱤᱵᱨᱤᱴᱤ ᱦᱚᱲ, ᱤᱧ ᱢᱟ ᱦᱩᱰᱤᱧ ᱦᱩᱰᱤᱧ ᱦᱚᱲ, ᱦᱮᱸ, ᱪᱮᱫ ᱤᱧ ᱢᱚᱱᱛᱚᱵᱵᱚ ᱱᱩᱠᱩᱣᱟᱜ ᱤᱫᱤ ᱠᱟᱛᱮ ᱛᱟᱦᱚᱞᱮ? ᱩᱱᱠᱩ ᱦᱩᱰᱤᱧ ᱦᱩᱰᱤᱧ ᱦᱚᱲ ᱴᱷᱮᱡ ᱜᱮ ᱥᱟᱹᱨᱤ ᱫᱚ ᱢᱮᱱᱟᱜᱼᱟ, ᱥᱮᱞᱤᱵᱨᱤᱴᱤ ᱦᱚᱲ ᱴᱷᱮᱡ ᱫᱚ ᱮᱲᱮ ᱪᱟᱞᱟᱣ ᱠᱟᱱᱟ᱾ ᱟᱨᱮ ᱩᱱᱠᱩ ᱫᱚ ᱢᱟᱱᱮ ᱯᱷᱟᱱᱥᱟᱱ ᱥᱮᱨᱮᱧ ᱜᱮ ᱴᱷᱤᱠ ᱜᱮᱛᱟ ᱠᱚᱣᱟ, ᱥᱴᱮᱡ ᱨᱮᱜᱮ ᱴᱷᱤᱠ ᱜᱮᱭᱟ᱾ ᱫᱷᱚᱨᱚᱢ ᱪᱚᱨᱪᱟ ᱫᱚ ᱢᱚᱱᱮ ᱦᱚᱭ ᱚᱱᱟ ᱠᱷᱚᱱ ᱥᱟᱺᱜᱤᱧ ᱛᱟᱦᱮᱸ ᱠᱚ ᱵᱷᱟᱜᱮᱜ ᱛᱟᱠᱚᱣᱟ᱾ ᱡᱚᱛᱚ ᱯᱟᱨᱴ ᱫᱚ ᱵᱟᱝ ᱢᱤᱫᱟ᱾ ᱡᱮ ᱫᱷᱚᱨᱚᱢ ᱦᱚᱲ ᱫᱚ ᱫᱷᱚᱨᱚᱢ ᱜᱮ ᱨᱚᱲᱟᱭ, ᱡᱮ ᱯᱷᱟᱱᱥᱟᱱ ᱦᱚᱲ ᱫᱚ ᱯᱷᱟᱱᱥᱟᱱ ᱜᱮ ᱨᱚᱲᱟᱭ᱾ ᱛᱚ ᱡᱩᱫᱤ ᱢᱮᱪ ᱜᱚᱜ ᱠᱟᱢᱟᱢ ᱚᱥᱩᱵᱤᱫᱷᱟ ᱵᱟᱹᱱᱩᱜᱼᱟ ᱛᱚ᱾ ᱟᱢ ᱩᱱᱠᱩ ᱥᱟᱨᱱᱟ ᱨᱮᱱ ᱠᱩᱞᱤ ᱠᱚᱢ᱾ ᱦᱮᱸ᱾ ᱱᱚᱜᱼᱚᱭ ᱡᱮ ᱯᱮ ᱞᱟᱹᱭᱟ ᱥᱟᱨᱱᱟ ᱨᱮᱱᱟᱜ ᱢᱟᱱᱮ ᱫᱚ ᱱᱚᱝᱠᱟ, ᱥᱟ ᱨᱮᱱᱟᱜ ᱥᱟᱨ, ᱥᱟ, ᱫᱚᱱᱛᱚ ᱥᱟ ᱟᱠᱟᱨ ᱨᱮᱱᱟᱜ, ᱥᱟ ᱨᱮᱱᱟᱜ ᱢᱟᱱᱮ ᱫᱚ ᱥᱟᱨ ᱥᱟᱹᱜᱩᱱ ᱥᱟᱶᱛᱟ ᱥᱚᱢᱟᱡᱽ, ᱨᱚ ᱨᱮᱱᱟᱜ ᱨᱟᱭᱵᱟᱨ ᱨᱟᱭᱨᱤᱛ ᱠᱚ ᱞᱟᱹᱭᱟ᱾ ᱟᱨ ᱱᱟ ᱨᱮᱫᱚ ᱱᱟᱯᱟᱭ ᱱᱟᱭᱠᱟ ᱠᱚ ᱞᱟᱹᱭᱟ, ᱚᱱᱟ ᱫᱚ ᱥᱟᱨᱱᱟ ᱫᱷᱚᱨᱚᱢ ᱚᱱᱠᱟ ᱠᱚ ᱞᱟᱹᱭᱟ, ᱦᱮᱸ ᱥᱮ? ᱟᱫᱚ ᱤᱧ ᱢᱮᱛᱟ ᱠᱚ ᱠᱟᱹᱱᱟᱹᱧ, ᱥᱟ ᱠᱷᱚᱡ ᱡᱩᱫᱤ ᱥᱟᱨ ᱥᱟᱹᱜᱩᱱ ᱥᱟᱶᱛᱟ ᱥᱚᱢᱟᱡᱽ ᱯᱮ ᱞᱟᱹᱭᱟ, ᱥᱟ ᱠᱷᱚᱡ ᱫᱚ ᱥᱟᱹᱨᱤ ᱦᱚᱸᱛᱚ ᱦᱩᱭᱩᱜᱼᱟ᱾ ᱨᱚ ᱠᱷᱚᱡ ᱡᱩᱫᱤ ᱨᱟᱭᱵᱟᱨ ᱨᱟᱭᱨᱤᱛ ᱯᱮ ᱞᱟᱹᱭᱟ, ᱨᱚ ᱠᱷᱚᱡ ᱫᱚ ᱨᱟᱪᱟ ᱡᱚᱝ ᱦᱚᱸᱛᱚ ᱦᱩᱭᱩᱜᱼᱟ᱾ ᱱᱟ ᱠᱷᱚᱡ ᱡᱩᱫᱤ ᱱᱟᱯᱟᱭ ᱱᱟᱭᱠᱟ ᱯᱮ ᱞᱟᱹᱭᱟ, ᱱᱟ ᱠᱷᱚᱡ ᱫᱚ ᱱᱟᱪᱱᱤ ᱦᱚᱸᱛᱚ ᱦᱩᱭᱩᱜᱼᱟ᱾ ᱵᱟᱝ ᱦᱩᱭᱩᱜᱼᱟ? ᱛᱟᱦᱞᱮ ᱥᱟᱹᱨᱤᱜᱮ ᱥᱟᱨ ᱥᱟᱹᱜᱩᱱ ᱥᱟᱶᱛᱟ ᱥᱚᱢᱟᱡᱽ ᱛᱟᱞᱟᱨᱮ ᱨᱚᱢᱚᱡᱟ ᱨᱟᱥᱟ ᱱᱟᱪᱱᱤ ᱞᱮᱠᱟᱱ ᱱᱟᱯᱟᱭ ᱵᱟᱹᱦᱩ ᱠᱩᱲᱤᱭᱟᱜ ᱟᱰᱚ ᱟᱫᱟ, ᱢᱟᱱᱮ ᱨᱟᱪᱟ ᱡᱚᱝ ᱟᱛᱮ, ᱚᱱᱟ ᱦᱚᱸᱛᱚ ᱢᱟᱱᱮ ᱦᱩᱭᱩᱜᱼᱟ᱾ ᱡᱮᱢᱚᱱ ᱯᱚᱭᱨᱟᱱᱤ ᱥᱚᱨᱮᱱ ᱢᱟᱹᱭ ᱦᱟᱱᱮ ᱥᱟᱱᱛᱟᱲ ᱥᱚᱢᱟᱡᱽ ᱞᱮᱠᱟ ᱫᱚ ᱚᱵᱤᱨ ᱦᱮᱢᱵᱨᱚᱢ ᱛᱩᱞᱩᱡ ᱵᱟᱯᱞᱟ ᱞᱮᱫᱮᱭᱟ ᱠᱚ, ᱦᱮᱸ? ᱟᱪᱪᱷᱟ, ᱟᱪᱪᱷᱟ᱾ ᱟᱫᱚ ᱩᱱᱤ ᱵᱟᱹᱜᱤ ᱠᱟᱛᱮ ᱟᱫᱚ ᱥᱚᱢᱟᱡᱽ ᱟᱹᱨᱤ, ᱢᱟᱹᱡᱷᱤ ᱯᱟᱨᱜᱟᱱᱟ ᱵᱟᱝ ᱞᱟᱹᱭ ᱠᱟᱛᱮ ᱦᱟᱹᱱᱤ ᱞᱟᱲᱠᱟ ᱠᱚᱲᱟ ᱴᱷᱮᱡ ᱮ ᱡᱟᱶᱟᱭᱮᱱᱟ᱾ ᱟᱫᱚ ᱵᱟᱭ ᱨᱟᱪᱟ ᱡᱚᱝ ᱟᱫᱟ, ᱢᱟᱱᱮ ᱟᱰᱚ ᱟᱫᱟᱭ᱾ ᱟᱫᱚ ᱩᱱᱤ ᱫᱚ ᱴᱷᱤᱠ ᱜᱮ ᱞᱟᱹᱭ ᱠᱟᱫᱟ, ᱢᱮᱱᱫᱟ ᱤᱧ ᱫᱚ ᱥᱟᱨᱱᱟ ᱫᱷᱚᱨᱚᱢ ᱢᱚᱛ ᱛᱮᱫᱚ ᱢᱤᱫ ᱫᱷᱚᱨᱚᱢ ᱨᱮᱧ ᱡᱟᱶᱟᱭ ᱠᱟᱱᱟ᱾ ᱢᱟᱱᱮ ᱟᱢ ᱫᱚ ᱥᱟᱱᱛᱟᱲ ᱫᱚ ᱟᱫᱚ ᱵᱟᱢ ᱛᱟᱦᱮᱱᱟ, ᱥᱟᱱᱛᱟᱲ ᱠᱚᱫᱚ᱾ ᱟᱢ ᱫᱚ ᱚᱱᱟ ᱟᱹᱫᱤᱵᱟᱹᱥᱤ ᱡᱟᱹᱛᱤ ᱚᱞ ᱞᱟᱜᱟᱣ ᱢᱮᱭᱟ᱾ ᱛᱟᱦᱞᱮ ᱡᱚᱛᱚ ᱛᱩᱞᱩᱡ ᱜᱮ ᱵᱟᱯᱞᱟᱜ ᱞᱟᱜᱟᱣ ᱢᱮᱭᱟ᱾ ᱵᱟᱯᱞᱟ, ᱵᱤᱦᱟᱹ, ᱵᱚᱸᱜᱟ ᱵᱩᱨᱩ, ᱟᱨ ᱥᱟᱨᱱᱟᱢ ᱞᱟᱹᱭ ᱞᱮᱠᱷᱟᱱ ᱟᱫᱚ ᱢᱟᱨᱟᱝ ᱵᱩᱨᱩ ᱫᱚ ᱵᱟᱭ ᱛᱟᱦᱮᱱᱟ᱾ ᱮᱠᱫᱚᱢ᱾ ᱫᱷᱚᱨᱢᱚ ᱥᱟᱶ ᱥᱟᱨᱱᱟᱢ ᱞᱟᱹᱭᱟ᱾ ᱟᱹᱫᱤᱵᱟᱹᱥᱤᱢ ᱞᱟᱹᱭ ᱞᱮᱠᱷᱟᱱ, ᱟᱹᱫᱤᱵᱟᱹᱥᱤᱢ ᱞᱟᱹᱭ ᱞᱮᱠᱷᱟᱱ ᱟᱫᱚ ᱥᱟᱱᱛᱟᱲ ᱠᱟᱛᱷᱟ ᱫᱚ ᱟᱫᱚ ᱪᱟᱵᱟᱜᱼᱟ᱾ ᱵᱩᱡᱽ ᱫᱟᱢ? ᱦᱮᱸ᱾ ᱦᱮᱸ, ᱚᱱᱟ ᱟᱹᱫᱤᱵᱟᱹᱥᱤ ᱡᱟᱹᱛᱤ, ᱟᱹᱫᱤᱵᱟᱹᱥᱤ ᱥᱚᱢᱟᱡᱽ ᱞᱟᱹᱭ ᱞᱟᱜᱟᱣ ᱢᱮᱭᱟ᱾ ᱟᱨ ᱥᱟᱱᱛᱟᱲᱮᱢ ᱞᱟᱹᱭ ᱠᱷᱟᱱ ᱥᱟᱱᱛᱟᱲ ᱥᱚᱢᱟᱡᱽ, ᱥᱟᱱᱛᱟᱲ ᱡᱟᱹᱛᱤ᱾ ᱟᱪᱪᱷᱟ᱾ ᱜᱚᱝᱠᱮ᱾ ᱦᱮᱸ᱾ ᱦᱮᱞᱳ᱾ ᱠᱟᱛᱷᱟ ᱢᱟ ᱦᱩᱭᱩᱜ ᱠᱟᱱᱟ, ᱛᱟᱦᱞᱮ ᱵᱳᱭ ᱫᱚ ᱪᱮᱫ ᱛᱤᱥᱮᱢ ᱪᱷᱟᱯᱟᱣᱟ ᱵᱟᱵᱟ? ᱛᱟᱦᱞᱮ ᱨᱤᱯᱨᱤᱱᱴ ᱛᱤᱥᱮᱢ ᱠᱚᱨᱟᱣ, ᱢᱟᱱᱮ, ᱤᱭᱟᱹ ᱦᱮᱱᱟᱜ ᱛᱟᱢᱟ? ᱪᱮᱥᱴᱟᱭᱮᱫᱟᱹᱧ ᱛᱚ᱾ ᱛᱤᱥ ᱠᱚᱛᱮᱞᱮᱢ ᱯᱷᱳᱱ ᱟᱢᱟ ᱛᱟᱦᱞᱮ ᱟᱵᱟᱨ? ᱤᱛᱤᱢᱚᱫᱽᱫᱷᱮ ᱫᱚ ᱦᱟᱸᱜ ᱟᱹᱣᱨᱤᱧ ᱥᱴᱮᱯ ᱤᱧ ᱦᱟᱛᱟᱣ ᱮᱫᱟ, ᱛᱚᱵᱮᱧ ᱪᱮᱥᱴᱟᱭᱮᱫᱟ᱾ ᱟᱪᱪᱷᱟ, ᱛᱟᱦᱞᱮ ᱡᱩᱫᱤ ᱢᱤᱫᱴᱮᱱ ᱵᱷᱤᱰᱤᱭᱳ ᱛᱟᱦᱞᱮ ᱵᱮᱱᱟᱣ ᱛᱟᱨᱟᱭ ᱢᱮᱥᱮ, ᱚᱱᱟ ᱵᱳᱭ ᱤᱫᱤ ᱠᱟᱛᱮ ᱡᱟᱦᱟᱸ ᱠᱚᱢ ᱚᱞ ᱵᱟᱲᱟ ᱟᱠᱟᱫᱟᱢ, ᱯᱨᱚᱛᱛᱮᱠᱴᱟ ᱯᱚᱭᱮᱱᱴ ᱨᱮᱱᱟᱜ ᱢᱤᱫᱴᱮᱱ ᱠᱟᱛᱮ ᱵᱷᱤᱰᱤᱭᱳ ᱵᱮᱱᱟᱣ ᱠᱟᱛᱮ ᱟᱲᱟᱜ ᱠᱮᱢᱟᱢ, ᱚᱱᱟ ᱛᱮᱦᱚᱸ ᱢᱤᱫᱴᱮᱱ ᱟᱹᱰᱤ ᱠᱤᱪᱷᱩ ᱞᱮ ᱧᱟᱢᱟᱞᱮ᱾ ᱟᱫᱚ ᱟᱲᱟᱜ ᱫᱚᱧ ᱟᱲᱟᱜ ᱜᱮᱭᱟ, ᱟᱫᱚ ᱥᱚᱢᱚᱭ ᱵᱟᱹᱧ ᱧᱟᱢ ᱮᱫᱟ᱾ ᱚᱱᱮ ᱛᱚ ᱢᱤᱫᱴᱟᱝ ᱡᱩᱠᱛᱤ ᱥᱮ ᱛᱤᱱᱟᱹᱜ ᱤᱧ ᱟᱲᱟᱜ ᱠᱟᱫᱟ, ᱛᱟᱨᱯᱚᱨ ᱟᱨᱚ ᱥᱚᱢᱚᱭ ᱵᱟᱹᱧ ᱧᱟᱢ ᱠᱟᱫᱟ, ᱦᱟᱡᱟᱨ ᱜᱚᱴᱟᱝ ᱠᱟᱹᱢᱤ ᱦᱩᱭᱩᱜ ᱠᱟᱱᱟ ᱛᱚ᱾ ᱚᱱᱟ ᱠᱟᱛᱷᱟ, ᱥᱚᱢᱚᱭ ᱦᱚᱸ ᱢᱤᱫᱴᱮᱱ ᱤᱭᱟᱹ ᱠᱟᱱᱟ, ᱟᱵᱟᱨ ᱟᱯᱱᱟᱨᱟᱜ ᱠᱟᱹᱢᱤ ᱛᱚ ᱦᱮᱱᱟᱜᱼᱟ᱾ ᱱᱚᱣᱟ ᱛᱚ ᱵᱟᱝ ᱠᱟᱱᱟ, ᱞᱟᱡ ᱫᱟᱠᱟ ᱦᱚᱸ ᱧᱮᱞ ᱦᱩᱭᱩᱜᱼᱟ, ᱛᱟᱭ ᱵᱟᱝ? ᱯᱷᱮᱢᱮᱞᱤ ᱦᱮᱱᱟᱜ ᱠᱚᱣᱟ᱾ ᱯᱨᱚᱛᱷᱚᱢ ᱵᱷᱟᱨᱚᱛᱵᱚᱨᱥᱚ ᱨᱮᱱ ᱥᱟᱹᱨᱤ ᱫᱷᱚᱨᱚᱢᱤᱧ ᱯᱨᱚᱪᱟᱨ ᱟᱹᱜᱩᱭᱮᱫ ᱛᱟᱦᱮᱱᱟ ᱤᱧ᱾ ᱛᱟᱨᱯᱚᱨᱮ ᱥᱚᱢᱟᱭ ᱜᱩᱨᱩ ᱵᱟᱵᱟ ᱛᱟᱦᱞᱮ 2010 ᱞᱤᱧ ᱧᱟᱯᱟᱢ ᱠᱟᱱᱟ, ᱵᱩᱡᱽ ᱫᱟᱢ? ᱟᱫᱚ ᱵᱟᱝᱞᱟ ᱨᱮᱫᱚ ᱟᱹᱞᱤᱧ ᱵᱟᱨ ᱦᱚᱲ ᱜᱮ, ᱩᱱᱤ ᱫᱚ ᱵᱤᱱᱛᱤ ᱵᱟᱠᱷᱮᱬ ᱥᱮᱫ, ᱤᱧ ᱫᱚ ᱡᱩᱠᱛᱤ ᱥᱮᱫ᱾ ᱟᱪᱪᱷᱟ᱾ ᱟᱫᱚ ᱤᱧ ᱫᱚ ᱫᱚᱢᱮ ᱠᱚ ᱟᱠᱨᱚᱢᱚᱱ ᱠᱤᱫᱤᱧᱟ, ᱞᱟᱯᱟ ᱞᱟᱹᱯᱩ ᱠᱤᱫᱤᱧᱟ ᱠᱚ᱾ ᱟᱨ ᱱᱚᱣᱟ ᱠᱚᱨᱮᱱ ᱢᱟᱹᱡᱷᱤ ᱯᱟᱨᱜᱟᱱᱟ ᱩᱱ ᱫᱚ ᱥᱟᱹᱨᱤ ᱫᱷᱚᱨᱚᱢ ᱨᱮᱱᱟᱜ ᱥᱚᱝᱜᱚᱴᱷᱚᱱ ᱵᱟᱠᱚ ᱠᱩᱥᱤᱭᱟᱜ ᱠᱟᱱ ᱛᱟᱦᱮᱱᱟ᱾ ᱟᱪᱪᱷᱟ᱾ ᱥᱟᱹᱨᱤ ᱫᱷᱚᱨᱚᱢ ᱨᱮᱱ ᱥᱟᱱᱛᱟᱲ ᱜᱮ᱾ ᱟᱪᱪᱷᱟ᱾ ᱢᱮᱱᱟᱠᱚ, "ᱪᱮᱫ ᱮᱢ ᱥᱚᱝᱜᱚᱴᱷᱚᱱᱟ? ᱡᱟᱦᱮᱨ ᱛᱮᱵᱚᱱ ᱵᱚᱸᱜᱟ ᱵᱩᱨᱩᱜ ᱠᱟᱱ ᱜᱮᱭᱟ᱾" ᱟᱹᱰᱤ ᱢᱟᱨᱟᱝ ᱢᱟᱨᱟᱝ ᱟᱹᱛᱩ ᱚᱲᱟᱜ ᱠᱚᱨᱮᱱ ᱢᱟᱹᱡᱷᱤ ᱯᱟᱨᱜᱟᱱᱟ ᱚᱱᱟ ᱟᱹᱛᱩ ᱨᱮᱜᱮ ᱥᱟᱹᱨᱤ ᱫᱷᱚᱨᱚᱢᱟ, ᱚᱸᱰᱮ ᱜᱮ ᱯᱟᱱᱰᱤᱛᱚ ᱠᱟᱱ ᱠᱷᱟᱱ ᱚᱠᱚᱭ ᱦᱚᱸ ᱵᱟᱭ ᱮᱞᱟᱣᱮᱭᱟ᱾ ᱱᱤᱛᱚᱜ ᱠᱟᱹᱴᱤᱡ ᱠᱚ ᱡᱩᱢᱤᱫ ᱠᱟᱱᱟ, ᱱᱤᱦᱟᱹᱛ ᱜᱮ ᱩᱱᱤ ᱥᱟᱨᱱᱟ ᱥᱟᱜᱟᱲᱮ ᱠᱷᱟᱹᱲ ᱞᱮᱫ ᱛᱮ᱾ ᱟᱪᱪᱷᱟ᱾ ᱱᱩᱭ ᱥᱟᱞᱠᱷᱟᱱ ᱵᱟᱹᱵᱩ, ᱵᱩᱡᱽ ᱫᱟᱢ? ᱵᱟᱠᱷᱟᱱ ᱥᱟᱹᱨᱤ ᱫᱷᱚᱨᱚᱢ ᱨᱮ ᱥᱟᱱᱛᱟᱲ ᱫᱚ ᱥᱚᱝᱜᱚᱴᱷᱚᱱ ᱵᱟᱠᱚ ᱠᱩᱥᱤᱭᱟᱜ ᱠᱟᱱ ᱛᱟᱦᱮᱱᱟ᱾ ᱟᱨ ᱡᱩᱢᱤᱫ ᱦᱚᱸ ᱵᱟᱠᱚ ᱵᱟᱲᱟᱭ ᱠᱟᱱᱟ᱾ ᱚᱱᱮ ᱡᱮ ᱠᱷᱚᱸᱰ ᱵᱚᱸᱜᱟ ᱵᱩᱨᱩ, ᱟᱨ ᱟᱠᱚ ᱦᱚᱸ ᱚᱱᱠᱟ ᱠᱚ ᱠᱷᱚᱸᱰ ᱡᱚᱝᱚᱜᱼᱟ᱾ ᱱᱩᱭ ᱢᱟᱹᱡᱷᱤ ᱠᱷᱚᱸᱰ, ᱱᱩᱭᱴᱟᱜ ᱢᱟᱹᱡᱷᱤ ᱠᱷᱚᱸᱰ, ᱦᱟᱹᱱᱤᱴᱟᱜ ᱢᱟᱹᱡᱷᱤ ᱠᱷᱚᱸᱰ, ᱱᱩᱭ ᱢᱟᱹᱡᱷᱤ ᱛᱩᱞᱩᱡ ᱦᱟᱹᱱᱤ ᱢᱟᱹᱡᱷᱤ ᱵᱟᱭ ᱢᱮᱥᱟᱜᱼᱟ᱾ ᱱᱚᱝᱠᱟ᱾ ᱟᱫᱚ ᱱᱩᱜᱼᱩ ᱱᱩᱭ ᱜᱮ ᱞᱚᱞᱚ ᱟᱠᱟᱫ ᱠᱚᱣᱟ, ᱱᱤᱛᱚᱜ ᱥᱮᱸᱜᱮᱞ ᱞᱮᱠᱟ ᱞᱚᱞᱚ ᱟᱠᱟᱫ ᱠᱚᱛᱮ ᱱᱤᱛᱚᱜ ᱠᱚ ᱡᱩᱢᱤᱫᱚᱜ ᱠᱟᱱᱟ ᱥᱟᱹᱨᱤ ᱫᱷᱚᱨᱚᱢ ᱨᱮᱱ᱾ ᱦᱮᱸ᱾ ᱵᱟᱠᱷᱟᱱ ᱟᱵᱚ ᱥᱟᱹᱨᱤ ᱫᱷᱚᱨᱚᱢ ᱦᱚᱲ ᱫᱚ ᱟᱹᱰᱤ ᱯᱟᱱᱰᱤᱛᱛᱚ ᱦᱚᱲ ᱠᱟᱱᱟ ᱠᱚ, ᱵᱩᱡᱽ ᱫᱟᱢ? ᱟᱨ ᱡᱟᱨ ᱡᱚᱱᱱᱚ ᱛᱮ ᱱᱤᱛᱚᱜ ᱮᱲᱮ ᱫᱷᱚᱨᱚᱢ ᱥᱮᱫ ᱠᱚ ᱪᱟᱞᱟᱣᱮᱫ ᱠᱟᱱᱟ᱾ ᱟᱨ ᱥᱚᱨᱠᱟᱨ ᱡᱩᱫᱤ ᱚᱱᱠᱟ ᱩᱞᱴᱟᱹ ᱯᱟᱞᱴᱟ ᱵᱟᱭ ᱠᱟᱹᱢᱤ ᱠᱮᱭᱟ, ᱦᱮᱸ, ᱦᱮᱸ᱾ ᱛᱟᱦᱞᱮ ᱥᱟᱹᱨᱤ ᱫᱷᱚᱨᱚᱢ ᱦᱚᱲ ᱛᱤᱥ ᱵᱟᱠᱚ ᱡᱩᱢᱤᱫ ᱠᱚᱜ? ᱮᱠᱫᱚᱢ᱾ ᱟᱫᱚ ᱡᱟᱠ, ᱥᱟᱞᱠᱷᱟᱱ ᱵᱟᱹᱵᱩᱭ ᱵᱷᱩᱞ ᱠᱟᱜ ᱨᱮᱦᱚᱸ, ᱩᱱᱤ ᱞᱟᱹᱭ ᱟᱠᱚ ᱵᱟᱝᱢᱟ ᱢᱩᱸᱰᱟᱹ ᱵᱟᱹᱦᱩᱭ ᱫᱚᱦᱚ ᱟᱠᱟᱫᱮᱭᱟ, ᱛᱚᱵᱮ ᱟᱡ ᱞᱮᱠᱟ ᱠᱟᱛᱮ ᱥᱟᱹᱨᱤ ᱜᱮᱭ ᱠᱟᱹᱢᱤ ᱠᱟᱜᱼᱟ᱾ ᱟᱨ ᱟᱡ ᱚᱱᱟᱭ ᱵᱷᱩᱞ ᱞᱮᱫ ᱦᱚᱛᱮᱡ ᱛᱮ ᱱᱤᱛᱚᱜ ᱥᱟᱱᱛᱟᱲ ᱞᱮᱠᱟ ᱠᱟᱛᱮ ᱥᱟᱱᱛᱟᱲ ᱠᱚ ᱯᱟᱸᱡᱟᱭᱮᱫᱟ ᱥᱟᱹᱨᱤ, ᱵᱟᱠᱷᱟᱡ ᱵᱟᱠᱚ ᱯᱟᱸᱡᱟᱭᱮᱫᱟ᱾ ᱦᱮᱸ, ᱠᱟᱛᱷᱟ ᱦᱩᱭᱩᱜ ᱠᱟᱱᱟ ᱱᱚᱣᱟ᱾ ᱡᱚᱛᱚᱠᱷᱚᱱ ᱱᱚᱜᱼᱚᱭ ᱵᱮᱠ ᱯᱷᱩᱴ ᱨᱮ ᱵᱟᱝ ᱮᱢ ᱫᱩᱲᱩᱵ ᱟᱢ ᱵᱟᱝ, ᱡᱮ ᱵᱟᱝ ᱵᱮᱲᱟ ᱡᱩᱫᱤ ᱯᱷᱤᱴ ᱵᱟᱝ ᱛᱟᱦᱮᱱᱟ ᱵᱟᱝ, ᱟᱢ ᱫᱚ ᱞᱟᱦᱟ ᱵᱟᱝ ᱫᱟᱲᱮᱭᱟᱜᱼᱟ᱾ ᱡᱚᱛᱚᱠᱷᱚᱱ ᱵᱟᱹᱧ ᱪᱟᱵᱟᱜ ᱠᱟᱹᱱᱟᱹᱧ, ᱦᱮᱸ, ᱡᱚᱠᱷᱚᱱ ᱜᱩᱡᱩᱜ ᱫᱷᱟᱨᱟ ᱵᱟᱹᱧ ᱧᱟᱢ ᱫᱤᱧ, ᱦᱮᱸ, ᱤᱧ ᱠᱤᱱᱛᱩ ᱜᱚᱝᱠᱮ, ᱢᱤᱫᱴᱮᱱ ᱠᱟᱛᱷᱟ ᱢᱮᱛᱟᱢ ᱜᱮᱭᱟ, ᱤᱧᱟᱹᱜ ᱢᱮᱫ ᱥᱟᱢᱟᱝ ᱨᱮ ᱜᱷᱚᱴᱚᱱᱟ ᱜᱷᱚᱴᱟᱜ ᱜᱮᱭᱟ, ᱵᱟ ᱤᱧ ᱥᱟᱛᱮ ᱦᱚᱸ ᱟᱹᱰᱤ ᱵᱟᱨ ᱚᱱᱠᱟ ᱜᱷᱚᱴᱟᱣ ᱠᱟᱱᱟ᱾ ᱦᱮᱸ, ᱡᱩᱫᱤ ᱵᱚᱦᱩᱛ ᱟᱵᱚ ᱥᱟᱱᱛᱟᱲ ᱵᱟᱹᱦᱩ ᱠᱩᱲᱤ ᱠᱚ, ᱦᱮᱸ, ᱚᱱᱠᱟ ᱫᱤᱠᱩ ᱢᱚᱱᱫᱤᱨ ᱪᱟᱞᱟᱜ ᱜᱮᱭᱟ ᱠᱚ, ᱚᱱᱠᱟ ᱜᱷᱚᱴᱚᱱᱟ ᱩᱫᱩᱜᱚᱜ ᱢᱟ ᱡᱮ ᱵᱮᱵᱚᱦᱟᱨ ᱛᱟᱞᱟᱛᱮ ᱫᱤᱠᱩ ᱵᱩᱡᱷᱟᱹᱣ ᱦᱚᱪᱚ ᱠᱚᱜᱮᱭᱟ ᱠᱚ ᱡᱮ ᱟᱯᱮ ᱫᱚ ᱱᱤᱪᱩ ᱠᱟᱱᱟ ᱯᱮ, ᱟᱯᱮ ᱫᱚ ᱯᱩᱡᱟᱹ ᱵᱟᱯᱮ ᱮᱢᱚᱜᱼᱟ᱾ ᱮᱵᱚᱝ ᱱᱚᱣᱟ ᱟᱹᱰᱤ ᱡᱟᱭᱜᱟ ᱱᱚᱝᱠᱟ ᱦᱩᱭ ᱟᱠᱟᱱᱟ, ᱟᱞᱮ ᱯᱟᱱᱰᱩ ᱚᱱᱛᱮ ᱜᱮ ᱦᱩᱭ ᱟᱠᱟᱱᱟ, ᱡᱮ ᱯᱩᱡᱟᱹ ᱵᱟᱝ ᱠᱚ ᱦᱟᱛᱟᱣ ᱟᱠᱟᱫ ᱛᱟᱠᱚᱣᱟ ᱠᱚ, ᱯᱷᱚᱞ ᱵᱟᱝ ᱠᱚ ᱦᱟᱛᱟᱣ ᱟᱠᱟᱫ ᱛᱟᱠᱚᱣᱟ᱾ ᱤᱧ ᱫᱚ ᱠᱷᱩᱵ ᱨᱟᱹᱥᱠᱟᱹᱧ ᱵᱩᱡᱷᱟᱹᱣ ᱜᱮᱭᱟ ᱱᱚᱣᱟ ᱡᱚᱠᱷᱚᱱ ᱦᱩᱭᱩᱜ ᱜᱮᱭᱟ᱾ ᱡᱮ ᱧᱮᱞ ᱠᱟᱛᱮ ᱡᱮ ᱚᱱᱠᱟ ᱵᱟᱹᱲᱤᱡ ᱵᱟᱹᱧ ᱵᱩᱡᱷᱟᱹᱣ ᱜᱮᱭᱟ᱾ ᱪᱟᱞᱟᱣ ᱱᱟᱭ ᱯᱩᱡᱟᱹ ᱮᱢ, ᱟᱨ ᱞᱟᱜᱟ ᱠᱮᱫᱮᱭᱟ ᱠᱚ ᱩᱱᱤ ᱫᱚ᱾ ᱵᱟ ᱩᱱᱤ ᱥᱚᱸᱜᱮ ᱠᱟᱹᱴᱤᱡ ᱫᱩᱨᱵᱮᱵᱚᱦᱟᱨ ᱦᱩᱭᱱᱟ᱾ ᱵᱟ ᱮᱢᱚᱱ ᱠᱚ ᱵᱮᱵᱚᱦᱟᱨ ᱠᱮᱫᱟ, ᱢᱚᱱᱮ ᱦᱩᱰᱤᱧ ᱠᱮᱫ ᱛᱟᱭᱟ ᱠᱚ᱾ ᱰᱟᱭᱨᱮᱠᱴ ᱫᱚ ᱵᱟᱝ ᱮ ᱢᱮᱱ ᱫᱟᱲᱮᱭᱟᱢᱟᱭ ᱛᱚ᱾ ᱵᱮᱵᱚᱦᱟᱨ ᱛᱟᱞᱟᱛᱮ ᱢᱮᱱ ᱜᱚᱜ ᱟᱢᱟᱭ᱾ ᱤᱧ ᱛᱚᱠᱷᱚᱱ ᱫᱚ ᱠᱷᱩᱵ ᱨᱟᱹᱥᱠᱟᱹᱜ ᱜᱤᱭᱟᱹᱧ᱾ ᱠᱟᱨᱚᱱ ᱟᱢ ᱡᱚᱠᱷᱚᱱ ᱢᱚᱱᱫᱤᱨ ᱠᱷᱚᱱ ᱟᱢ ᱛᱷᱤᱭᱚ ᱞᱟᱜᱟᱣ ᱢᱮ ᱵᱟᱝ, ᱟᱢ ᱡᱟᱦᱮᱨ ᱛᱚᱠᱷᱚᱱ ᱜᱮᱢ ᱦᱤᱡᱩᱜ ᱟᱢ᱾ ᱤᱧ ᱵᱟᱞᱟᱝ ᱢᱮᱛᱟᱢᱟ ᱫᱮᱞᱟ ᱡᱟᱦᱮᱨ ᱫᱮ, ᱡᱟᱦᱮᱨ ᱫᱮ, ᱵᱟᱝ ᱜᱮ, ᱟᱢ ᱴᱷᱚᱠᱟᱣ ᱢᱮ ᱦᱟᱸᱰᱮ᱾ ᱟᱢ ᱡᱚᱠᱷᱚᱱ ᱵᱩᱡᱽ ᱧᱟᱢᱟᱢ ᱡᱮ ᱵᱟᱝ, ᱱᱩᱭ ᱫᱚ ᱤᱧ ᱵᱟᱝ ᱠᱟᱱ ᱛᱤᱧᱟᱭ, ᱟᱵᱟᱨ ᱡᱟᱦᱮᱨ ᱦᱮᱡ ᱠᱟᱛᱮ ᱵᱚᱦᱚᱜ ᱮᱢ ᱴᱷᱚᱠᱟᱣ ᱛᱟᱢᱟ᱾ ᱚᱛᱚᱮᱵ ᱟᱢᱟᱜ ᱫᱩᱠ ᱫᱚᱨᱠᱟᱨ ᱠᱟᱱᱟ ᱚᱱᱟ ᱫᱚ᱾ ᱤᱧ ᱡᱚᱠᱷᱚᱱ ᱜᱚᱦᱚᱲ ᱟᱹᱜᱩ ᱢᱮᱭᱟ, ᱟᱢ ᱫᱚ ᱵᱟᱝ ᱮᱢ ᱠᱩᱥᱤᱭᱟᱜᱼᱟ᱾ ᱦᱮᱸ, ᱡᱚᱠᱷᱚᱱ ᱟᱢ ᱛᱷᱤᱭᱟᱹ ᱞᱟᱜᱟᱣ ᱠᱟᱢᱟ ᱠᱚ, ᱛᱚᱠᱷᱚᱱ ᱜᱮ ᱡᱚᱠᱷᱚᱱ ᱥᱩᱫᱷᱨᱟᱹ ᱵᱩᱡᱷᱟᱹᱣ, ᱵᱟᱝ ᱫᱚᱨᱠᱟᱨ ᱵᱟᱹᱱᱩᱜᱼᱟ᱾ ᱤᱧᱟᱹᱜ ᱡᱟᱦᱟᱸ ᱛᱤᱱᱟᱹᱜ ᱚᱱᱟᱜᱮ, ᱛᱚᱠᱷᱚᱱ ᱮᱢ ᱞᱟᱹᱭᱟ, ᱤᱧᱟᱹᱜ ᱛᱟᱦᱚᱞᱮ ᱪᱮᱫ ᱠᱟᱱ ᱛᱤᱧᱟ? ᱵᱟᱨ ᱵᱟᱨ ᱚᱱᱟ ᱫᱤᱠᱩ ᱟᱹᱰᱤ ᱵᱟᱨ, ᱟᱹᱰᱤ ᱵᱟᱨ ᱠᱟᱛᱷᱟ ᱠᱚ ᱞᱟᱹᱭ ᱜᱮᱭᱟ᱾ ᱢᱟᱱᱮ ᱤᱧᱟᱹᱜ ᱚᱯᱷᱤᱥ ᱨᱮᱜᱮ ᱠᱚᱭᱮᱠ ᱵᱟᱨ ᱛᱚᱨᱠᱚ ᱵᱤᱛᱚᱨᱠᱚ ᱦᱩᱭᱩᱜ ᱜᱮᱭᱟ᱾ ᱤᱧ ᱢᱮᱛᱟ ᱠᱚ ᱜᱤᱭᱟᱹᱧ, ᱵᱟᱝ, ᱟᱯᱮᱭᱟᱜ ᱱᱚᱜᱼᱚᱭ ᱡᱮ ᱵᱟᱝᱞᱟ ᱛᱮᱯᱮ ᱨᱚᱲ ᱜᱮᱭᱟ ᱵᱟᱝ, ᱟᱞᱮ ᱞᱟᱹᱭᱛᱮ ᱜᱷᱮᱱᱟ ᱞᱮ ᱵᱩᱡᱷᱟᱹᱣ ᱜᱮᱭᱟ, ᱤᱧ ᱠᱚ ᱢᱮᱛᱟ ᱠᱚᱣᱟᱧ᱾ ᱡᱮᱢᱚᱱ ᱟᱹᱰᱤ ᱜᱷᱮᱱᱟ ᱠᱟᱱ ᱛᱟᱞᱮᱭᱟ ᱱᱚᱣᱟ ᱨᱚᱲ ᱫᱚ᱾ ᱦᱮᱸ, ᱪᱮᱫᱟᱜ? ᱤᱧ ᱱᱚᱣᱟ ᱤᱧᱟᱹᱜ ᱢᱟᱛᱨᱤᱵᱷᱟᱥᱟ ᱵᱟᱝ ᱠᱟᱱ ᱛᱤᱧᱟ᱾ ᱛᱮᱦᱮᱧ ᱤᱧ ᱢᱤᱫᱴᱮᱱ ᱮᱛᱚ ᱚᱵᱷᱟᱜᱟ ᱢᱤᱫᱴᱮᱱ ᱡᱟᱹᱛ ᱠᱟᱱ ᱛᱤᱧᱟᱹ, ᱟᱯᱮ ᱠᱷᱩᱵ ᱯᱮ ᱞᱟᱹᱭ ᱜᱮᱭᱟ ᱨᱤᱡᱟᱨᱵᱷᱮᱥᱚᱱ, ᱨᱤᱡᱟᱨᱵᱷᱮᱥᱚᱱ ᱠᱟᱛᱷᱟ ᱯᱮ ᱞᱟᱹᱭ ᱜᱮᱭᱟ ᱛᱚ᱾ ᱨᱤᱡᱟᱨᱵᱷᱮᱥᱚᱱ ᱫᱚ ᱱᱚᱣᱟ ᱠᱟᱛᱷᱟ ᱚᱞ ᱞᱮᱱᱟ ᱡᱮ ᱯᱨᱚᱛᱛᱮᱠᱴᱟ ᱡᱟᱹᱛᱤ ᱟᱭᱟᱜ ᱢᱟᱛᱨᱤᱵᱷᱟᱥᱟ ᱛᱮ ᱯᱟᱲᱦᱟᱜ ᱟᱭ᱾ ᱦᱮᱸ᱾ ᱩᱱᱟᱹᱜ ᱵᱚᱪᱷᱚᱨ ᱥᱟᱫᱷᱤᱱᱚᱛᱟ ᱦᱩᱭᱱᱟ, ᱩᱠᱩᱨ ᱟᱞᱮ ᱫᱚ ᱵᱟᱝᱯᱮ ᱵᱮᱵᱚᱥᱛᱷᱟ ᱞᱮᱭᱟ᱾ ᱵᱟᱝᱯᱮ ᱵᱮᱵᱚᱥᱛᱷᱟ ᱞᱮᱫᱟ ᱞᱮ᱾ ᱦᱮᱸ, ᱟᱢᱟᱜ ᱡᱩᱫᱤ ᱵᱮᱵᱚᱥᱛᱷᱟ ᱢᱟ, ᱛᱟᱦᱚᱞᱮ ᱟᱭᱟᱜ ᱨᱮᱫᱚ ᱵᱟᱢ ᱪᱟᱞᱟᱜ ᱫᱚ᱾ ᱦᱮᱸ, ᱠᱟᱛᱷᱟ ᱠᱟᱱᱟ, ᱤᱧ ᱫᱚ ᱤᱧ ᱛᱟᱣ ᱞᱟᱹᱭ ᱜᱤᱧ, ᱴᱷᱤᱠ ᱟᱪᱷᱮ, ᱟᱞᱮ ᱢᱟᱱᱟᱣ ᱛᱟᱣ ᱠᱟᱜ ᱞᱮ ᱡᱮ ᱟᱞᱮ ᱨᱮᱱ ᱵᱚᱸᱜᱟ ᱵᱩᱨᱩ ᱥᱟᱦᱟ ᱠᱮᱫ ᱠᱚᱣᱟᱞᱮ, ᱠᱟᱛᱷᱟ ᱠᱟᱛᱷᱟ ᱢᱮᱱᱟᱜ ᱛᱤᱧ᱾ ᱦᱮᱸ᱾ ᱛᱟᱦᱚᱞᱮ ᱤᱧᱤᱡ ᱜᱤᱫᱽᱨᱟᱹ ᱵᱟᱢ ᱵᱟᱢᱵᱷᱚᱱ ᱦᱚᱪᱚᱭᱮᱭᱟᱢ ᱛᱚ? ᱵᱟ ᱤᱧ ᱡᱟᱦᱟᱸ ᱡᱳᱜᱽᱜᱚ ᱠᱟᱹᱱᱟᱹᱧ, ᱤᱧ ᱢᱤᱫᱴᱤᱡ ᱵᱟᱢᱵᱷᱚᱱ ᱠᱩᱲᱤ ᱤᱧ ᱴᱷᱮᱱ ᱵᱟᱯᱞᱟ ᱦᱚᱪᱚᱭᱮᱭᱟᱢ ᱛᱚ? ᱟᱨᱚ? ᱵᱟᱝ᱾ ᱟᱨ ᱪᱮᱫ? ᱪᱮᱫ ᱦᱚᱸ ᱵᱟᱝ᱾ ᱟᱫᱚ ᱢᱚᱱᱮ ᱠᱟᱜ ᱢᱮ, ᱟᱢ ᱦᱚᱸ ᱯᱟᱹᱣᱨᱟᱹ ᱫᱚᱠᱟᱱᱮᱢ ᱠᱷᱩᱞᱟᱹᱣ ᱠᱟᱫᱟ, ᱤᱧ ᱦᱚᱸ ᱯᱟᱹᱣᱨᱟᱹ ᱫᱚᱠᱟᱱᱤᱧ ᱠᱷᱩᱞᱟᱹᱣ ᱠᱟᱜᱼᱟ᱾ ᱟᱫᱚ ᱟᱢᱟᱜ ᱯᱟᱹᱣᱨᱟᱹ ᱫᱚᱠᱟᱱ ᱡᱩᱫᱤ ᱤᱧᱤᱧ ᱦᱮᱸ ᱥᱟᱹᱨᱤ ᱫᱟ, ᱛᱟᱦᱚᱞᱮ ᱤᱧᱟᱹᱜ ᱯᱟᱹᱣᱨᱟᱹ ᱫᱚᱠᱟᱱ ᱫᱚ ᱵᱟᱝ ᱪᱟᱞᱟᱜ ᱛᱤᱧᱟᱹ᱾ ᱮᱠᱫᱚᱢ᱾ ᱦᱮᱸ᱾ ᱟᱫᱚ ᱚᱱᱟ ᱠᱟᱨᱚᱱ ᱛᱮᱜᱮ ᱛᱮᱦᱮᱧ ᱥᱟᱱᱛᱟᱲᱤ ᱢᱤᱫᱴᱮᱱ ᱵᱷᱟᱥᱟ ᱫᱚᱠᱟᱱ ᱠᱟᱱᱟ, ᱵᱟᱝᱞᱟ ᱵᱷᱟᱥᱟ ᱫᱚᱠᱟᱱ ᱠᱟᱱᱟ, ᱤᱝᱨᱮᱡᱤ ᱵᱷᱟᱥᱟ ᱫᱚᱠᱟᱱ ᱠᱟᱱᱟ, ᱚᱱᱟ ᱢᱤᱰᱤᱭᱟᱢ ᱵᱟᱠᱚ ᱞᱟᱹᱭ ᱮᱫᱟ? ᱟᱫᱚ ᱥᱟᱱᱛᱟᱲ ᱢᱤᱰᱤᱭᱟᱢ, ᱵᱟᱝᱞᱟ ᱢᱤᱰᱤᱭᱟᱢ᱾ ᱟᱫᱚ ᱟᱢᱟᱜ ᱥᱟᱱᱛᱟᱲ ᱢᱤᱰᱤᱭᱟᱢ ᱡᱩᱫᱤ ᱩᱱᱤ ᱵᱟᱝᱞᱟ ᱢᱤᱰᱤᱭᱟᱢ ᱨᱮ ᱪᱟᱹᱞᱩ ᱠᱟᱛᱟᱢᱟ, ᱛᱟᱦᱚᱞᱮ ᱟᱭᱟᱜ ᱵᱟᱝᱞᱟ ᱢᱤᱰᱤᱭᱟᱢ ᱫᱚ ᱪᱟᱞᱟᱜ ᱛᱟᱭᱟ? ᱮᱠᱫᱚᱢ᱾ ᱟᱫᱚ ᱚᱱᱟ ᱠᱟᱨᱚᱱ ᱛᱮ ᱟᱵᱚᱣᱟᱜ ᱫᱚ ᱡᱮᱢᱚᱱ ᱞᱟᱯᱟ ᱞᱩᱯᱩ ᱜᱮ ᱛᱟᱦᱮᱱ ᱢᱟ᱾ ᱧᱮᱞ ᱢᱮ, ᱡᱟᱦᱟᱸ ᱡᱟᱦᱟᱸ ᱠᱚᱨᱮ ᱫᱟᱨᱮ, ᱧᱮᱞ ᱢᱮ ᱦᱟᱸᱜ, ᱫᱟᱨᱮ ᱵᱩᱨᱩ ᱨᱮ, ᱡᱟᱦᱟᱸ ᱵᱩᱨᱩ ᱨᱮ ᱞᱟᱹᱴᱩ ᱞᱟᱹᱴᱩ ᱫᱟᱨᱮ ᱢᱮᱱᱟᱜᱼᱟ, ᱧᱮᱞ ᱢᱮ, ᱠᱟᱹᱴᱤᱡ ᱫᱟᱨᱮ ᱛᱤᱥ ᱨᱮᱦᱚᱸ ᱵᱟᱭ ᱦᱟᱨᱟ ᱨᱟᱠᱟᱵ ᱫᱟᱲᱮᱭᱟᱜᱼᱟ᱾ ᱮᱠᱫᱚᱢ᱾ ᱦᱮᱸ᱾ ᱟᱞᱮ ᱥᱮᱫ ᱡᱟᱦᱟᱸ ᱥᱮᱫ ᱮᱢ ᱦᱮᱡ ᱞᱮᱱᱠᱷᱟᱱ ᱚᱸᱰᱮ ᱠᱚ ᱢᱮᱛᱟᱜᱼᱟ ᱚᱱᱟ ᱡᱟᱹᱵᱽᱱᱟᱹ ᱵᱨᱤᱡᱽ᱾ ᱡᱟᱹᱵᱽᱱᱟᱹ ᱵᱨᱤᱡᱽ ᱠᱚ ᱢᱮᱛᱟᱜᱼᱟ ᱚᱱᱟ ᱱᱚᱣᱟ ᱫᱷᱟᱨᱮ᱾ ᱢᱟᱨᱟᱝ ᱢᱟᱨᱟᱝ ᱥᱟᱨᱡᱚᱢ ᱫᱟᱨᱮ ᱢᱮᱱᱟᱜᱼᱟ, ᱠᱟᱹᱣᱦᱟᱹ ᱫᱟᱨᱮ ᱢᱮᱱᱟᱜᱼᱟ, ᱦᱮᱸ ᱥᱮ? ᱟᱫᱚ ᱚᱱᱟ ᱠᱟᱹᱴᱤᱡ ᱫᱟᱨᱮ ᱫᱚ ᱱᱤᱛ ᱦᱚᱸ ᱦᱟᱨᱟ ᱫᱚ ᱵᱟᱹᱧ ᱧᱮᱞ ᱞᱮᱫᱟ ᱡᱮ ᱩᱱᱠᱩᱭ ᱦᱟᱨᱟ ᱯᱟᱨᱚᱢ ᱞᱮᱫ ᱠᱚᱣᱟ ᱥᱮ ᱦᱟᱨᱟ ᱥᱟᱢᱟᱝ ᱞᱮᱱᱟ᱾ ᱵᱩᱡᱽ ᱫᱟᱢ? ᱮᱠᱫᱚᱢ᱾ ᱥᱮᱨᱚᱠᱚᱢ ᱜᱮ ᱟᱵᱚ ᱫᱷᱚᱨᱚᱢ ᱦᱚᱸ ᱚᱱᱠᱟᱱ ᱡᱟᱦᱟᱸ ᱞᱟᱹᱴᱩ ᱫᱷᱚᱨᱚᱢ ᱢᱮᱱᱛᱮ ᱵᱚᱱ ᱢᱚᱱᱮ ᱠᱟᱫᱟ, ᱡᱮ ᱚᱱᱟ ᱞᱟᱹᱴᱩ ᱫᱷᱚᱨᱚᱢ ᱫᱚ ᱠᱟᱹᱴᱤᱡ ᱡᱟᱦᱟᱸ ᱫᱷᱚᱨᱚᱢ ᱠᱚ ᱢᱮᱛᱟᱜ ᱠᱟᱱᱟ, ᱚᱱᱟ ᱫᱚ, ᱚᱱᱟ ᱠᱟᱹᱴᱤᱡ ᱫᱷᱚᱨᱚᱢ ᱫᱚ ᱦᱟᱨᱟ ᱜᱮ ᱵᱟᱭ ᱦᱟᱨᱟ ᱦᱚᱪᱚᱣᱟᱜᱼᱟ᱾ ᱢᱟᱱᱮ ᱚᱱᱮ ᱡᱮ ᱵᱟᱝᱞᱟ ᱛᱮᱠᱚ ᱞᱟᱹᱭ ᱜᱮᱭᱟ, "সমুদ্রের বড় মাছ ছোট ছোট মাছকে খেয়েই ফেলে।" ᱦᱮᱸ, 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 বড় মাছ ছোট মাছকে গিলে খায়। গিলে খায়। সেরকম বড় ধরম ছোট ধরমকে গিলে খায়। একদম। বড় ভাষা ছোট ভাষাকে গিলে খায়। গিলে খায়। ᱦᱮᱸ᱾ ᱟᱨ ᱵᱚᱲᱚ ᱨᱟᱡᱽᱱᱤᱛᱤ ᱪᱷᱳᱴᱳ ᱨᱟᱡᱽᱱᱤᱛᱤ ᱰᱤᱜᱽᱵᱟᱡᱤ ᱠᱚᱨᱟᱭ, ᱵᱩᱡᱽ ᱫᱟᱢ? ᱮᱠᱫᱚᱢ᱾ ᱦᱮᱸ, ᱢᱟᱱᱮ ᱱᱚᱜᱼᱚ ᱱᱟ᱾ ᱜᱚᱝᱠᱮ, ᱱᱚᱝᱠᱟ ᱜᱷᱚᱴᱚᱱᱟ ᱜᱷᱚᱴᱟᱣ ᱠᱟᱱᱟ ᱢᱤᱫ ᱡᱟᱭᱜᱟ᱾ ᱛᱚ ᱚᱱᱠᱟ ᱯᱟᱱᱰᱩᱣᱟ ᱚᱱᱛᱮ ᱜᱮ, ᱢᱮᱢᱟᱲᱤ ᱚᱱᱛᱮ᱾ ᱦᱮᱸ᱾ ᱯᱩᱞᱤᱥ ᱠᱚ ᱟᱴᱠᱟᱣ ᱞᱮᱫᱤᱧᱟ, ᱜᱟᱹᱰᱤ ᱦᱮᱞᱢᱮᱴ ᱵᱟᱹᱧ ᱦᱚᱨᱚᱜ ᱠᱟᱹᱫᱤᱧ᱾ ᱦᱮᱸ᱾ ᱟᱫᱚ ᱟᱴᱠᱟᱣ ᱠᱟᱹᱫᱤᱧᱟ ᱠᱚ, ᱛᱚ ᱦᱮᱞᱢᱮᱴ ᱵᱟᱹᱧ ᱦᱚᱨᱚᱜ ᱠᱟᱹᱫᱤᱧ, ᱚᱯᱚᱨᱟᱫᱷ ᱠᱟᱱᱟ, ᱛᱟᱭ ᱵᱟᱝ? ᱦᱮᱸ, ᱦᱮᱸ, ᱦᱮᱞᱢᱮᱴ, ᱦᱮᱸ᱾ ᱟᱫᱚ ᱯᱷᱟᱭᱤᱱ ᱮᱢ ᱠᱤᱫᱤᱧ᱾ ᱯᱷᱟᱭᱤᱱ ᱮᱢ ᱠᱟᱛᱮ ᱡᱟᱜᱮ 1000 ᱴᱟᱠᱟ ᱯᱷᱟᱭᱤᱱ ᱟᱹᱫᱤᱧᱟ ᱠᱚ᱾ ᱦᱮᱸ᱾ ᱚᱯᱚᱨᱟᱫᱷ ᱡᱚᱠᱷᱚᱱ ᱠᱚ ᱟᱹᱫᱤᱧᱟ, ᱥᱟᱥᱛᱤ ᱛᱮ ᱮᱢ ᱜᱮ ᱦᱩᱭᱩᱜ ᱛᱤᱧᱟ᱾ ᱟᱫᱚ ᱢᱟᱱᱮ ᱢᱤᱫᱴᱮᱱ ᱚᱯᱷᱤᱥᱟᱨ ᱩᱰᱩᱝ ᱦᱮᱡ ᱮᱱᱟᱭ᱾ ᱦᱮᱸ᱾ ᱩᱰᱩᱝ ᱦᱮᱡ ᱮᱱᱟᱭ, ᱵᱮᱥ ᱧᱮᱞᱮ ᱠᱟᱹᱱᱟᱹᱧ ᱡᱮ PR ᱥᱮ ᱥᱴᱟᱨ ᱦᱮᱱᱟᱜ ᱛᱟᱭᱟ, ᱢᱟᱱᱮ ᱢᱤᱫᱴᱮᱱ ᱞᱟᱹᱴᱩ ᱚᱯᱷᱤᱥᱟᱨ ᱠᱟᱱ ᱜᱮᱭᱟ, ᱵᱩᱡᱷᱟᱹᱣ ᱠᱟᱱᱟ᱾ ᱦᱮᱸ᱾ ᱦᱮᱡ ᱠᱟᱛᱮ ᱤᱝᱞᱤᱥ ᱛᱮ ᱨᱚᱲ, ᱦᱤᱱᱫᱤ ᱛᱮ ᱨᱚᱲᱟᱹᱧ ᱠᱟᱱᱟᱭ, ᱵᱩᱡᱽ ᱫᱟᱢ? ᱟᱡ ᱠᱤᱱᱛᱩ ᱠᱚᱱᱴᱤᱱᱤᱭᱩ ᱦᱤᱱᱫᱤ ᱛᱮ ᱨᱚᱲ ᱫᱟᱭ, ᱤᱧ ᱠᱤᱱᱛᱩ ᱠᱚᱱᱴᱤᱱᱤᱭᱩ ᱵᱟᱝᱞᱟ ᱛᱮ ᱨᱚᱲᱟᱭ ᱠᱟᱹᱱᱟᱹᱧ᱾ ᱢᱚᱱᱮ ᱢᱚᱱᱮ ᱚᱱᱠᱟ ᱞᱟᱹᱭᱫᱟᱹᱧ, ᱮᱵᱟᱨ ᱡᱩᱫᱤ ᱟᱨ ᱠᱤᱪᱷᱩ ᱵᱷᱟᱥᱟ ᱡᱩᱫᱤ ᱟᱨ ᱠᱤᱪᱷᱩ ᱠᱟᱛᱷᱟ ᱠᱚᱛᱷᱚᱯᱚᱠᱚᱛᱷᱚᱱ ᱡᱩᱫᱤ ᱵᱟᱹᱲᱛᱤ ᱠᱚᱜ ᱢᱟ, ᱛᱟᱦᱚᱞᱮ ᱠᱤᱱᱛᱩ ᱤᱧ ᱥᱟᱱᱛᱟᱲ ᱛᱮᱧ ᱨᱚᱲᱟᱭ ᱢᱟ᱾ ᱟᱨᱮ ᱟᱢ ᱯᱚᱥᱪᱤᱢ ᱵᱟᱝᱞᱟ ᱵᱩᱠᱮ ᱠᱟᱹᱢᱤ ᱦᱮᱡ ᱠᱟᱱᱟᱢ, ᱟᱢ ᱚᱠᱟ ᱨᱟᱡᱽᱡᱚ ᱨᱤᱱᱤᱡ ᱠᱟᱱᱟᱢ, ᱚᱠᱟ ᱵᱷᱟᱥᱟ ᱵᱟᱢ ᱢᱮᱱᱟᱹᱧᱟ᱾ ᱟᱢ ᱯᱚᱥᱪᱤᱢ ᱵᱟᱝᱞᱟ ᱵᱩᱠᱮ ᱠᱟᱹᱢᱤ ᱦᱮᱡ ᱠᱟᱱᱟ, ᱯᱚᱥᱪᱤᱢ ᱵᱟᱝᱞᱟ ᱨᱮᱫᱚ ᱵᱟᱝᱞᱟ ᱪᱟᱞᱟᱜ ᱜᱮᱭᱟ, ᱟᱨ ᱡᱟᱦᱟᱸ ᱡᱟᱦᱟᱸ ᱡᱟᱭᱜᱟ ᱨᱮ 10% ᱥᱟᱱᱛᱟᱲ ᱦᱮᱱᱟᱜ ᱠᱚᱣᱟ, ᱥᱟᱱᱛᱟᱲ